Company, go back! ᱵᱤᱱᱟᱹ ᱞᱟᱹᱲᱦᱟᱹᱭ, ᱵᱤᱱᱟᱹ ᱢᱟᱨᱯᱤᱴ ᱛᱮ ᱦᱟᱥᱟ ᱠᱚ ᱵᱟᱧᱪᱟᱣ ᱫᱟᱲᱮᱭᱟᱜᱼᱟ᱾ ᱟᱞᱮᱭᱟᱜ ᱱᱚᱣᱟ ᱫᱚ ᱮᱠᱥᱯᱮᱨᱤᱢᱮᱱᱴ ᱢᱮᱱᱟᱜᱼᱟ᱾ Go back! ᱧᱩᱛᱩᱢ ᱵᱟᱹᱞᱤᱧ ᱞᱟᱹᱭᱮᱜᱼᱟ, ᱰᱟᱸᱰᱵᱩᱥ ᱨᱮᱱ ᱦᱚᱲ ᱦᱚᱸ ᱵᱟᱨ ᱯᱮ ᱦᱚᱲ ᱠᱚ ᱦᱟᱛᱟᱣ ᱟᱠᱟᱫᱼᱟ ᱵᱮᱥ ᱢᱚᱴᱟ ᱯᱩᱭᱥᱟᱹ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱰᱟᱦᱟᱨᱰᱤ ᱰᱟᱸᱰᱵᱩᱥ ᱨᱮ ᱨᱚᱝᱴᱟ ᱠᱳᱢᱯᱟᱱᱤ ᱟᱞᱚ ᱦᱩᱭᱩᱜ ᱞᱟᱹᱜᱤᱫ ᱛᱮ ᱞᱟᱦᱟ ᱠᱷᱚᱱ ᱜᱮ ᱨᱟᱭᱨᱟᱝᱯᱩᱨ ᱨᱮᱱ ᱢᱚᱬᱮ ᱜᱚᱴᱟᱝ ᱵᱚᱱᱚᱛ ᱨᱮᱱ ᱟᱹᱫᱤᱵᱟᱹᱥᱤ ᱩᱲᱤᱥᱥᱟ ᱥᱚᱨᱠᱟᱨ ᱴᱷᱮᱱ ᱠᱚ ᱫᱟᱹᱵᱤ ᱟᱹᱜᱩᱭᱮᱫᱟ᱾ ᱟᱹᱰᱤ ᱟᱭᱢᱟ ᱨᱮᱞᱤ, ᱢᱤᱴᱤᱝ, ᱢᱤᱪᱷᱤᱞ ᱠᱚ ᱦᱚᱸᱠᱚ ᱥᱟᱯᱲᱟᱣ ᱟᱠᱟᱫᱟ ᱨᱟᱭᱨᱟᱝᱯᱩᱨ ᱥᱟᱵ ᱠᱟᱞᱮᱠᱴᱚᱨ ᱚᱯᱷᱤᱥ ᱨᱮ᱾ ᱮᱱᱛᱮ ᱨᱮᱦᱚᱸ ᱟᱹᱫᱤᱵᱟᱹᱥᱤ ᱪᱮᱛᱟᱱ ᱨᱮᱜᱮ ᱫᱤᱱ ᱫᱤᱱ ᱛᱮ ᱵᱮᱣᱦᱟᱨ ᱵᱟᱹᱲᱤᱡ ᱪᱟᱞᱟᱜ ᱠᱟᱱᱟ᱾ ᱱᱤᱛ ᱯᱨᱚᱥᱟᱥᱚᱱ ᱟᱨ ᱨᱟᱡᱽᱡᱚ ᱯᱨᱚᱫᱩᱥᱚᱱ ᱵᱳᱨᱰ ᱠᱩᱠᱞᱤ ᱛᱮ ᱵᱟᱫᱽᱫᱷᱚᱭᱮᱱᱟᱭ, ᱨᱩᱝᱴᱟ ᱥᱴᱤᱞ ᱯᱞᱟᱱᱴ ᱪᱮᱫᱟᱜ, ᱚᱱᱟ ᱥᱴᱤᱞ ᱯᱞᱟᱱᱴ ᱨᱮᱱᱟᱜ ᱡᱟᱦᱟᱸ ᱯᱨᱚᱡᱮᱠᱴ ᱢᱮᱱᱟᱜ ᱟᱠᱟᱫᱟ, ᱚᱱᱟ ᱪᱮᱫᱟᱜ ᱯᱮ ᱵᱤᱨᱳᱫᱷ ᱮᱫᱟ, ᱚᱱᱠᱟ ᱠᱩᱠᱞᱤ ᱠᱚ ᱫᱚᱦᱚ ᱟᱠᱟᱫᱟ᱾ ᱛᱮᱦᱮᱧ ᱚᱱᱟ ᱠᱷᱟᱹᱛᱤᱨ ᱱᱟᱦᱟᱜ ᱢᱟᱱᱮ ᱱᱚᱰᱮ ᱞᱮ ᱡᱟᱨᱣᱟ ᱞᱮᱱᱟ ᱯᱟᱸᱪᱴᱤ ᱵᱞᱚᱠ ᱨᱮᱱ ᱦᱚᱲ, ᱢᱟᱱᱮ ᱳᱰᱤᱥᱟ ᱯᱨᱚᱫᱩᱥᱚᱱ ᱰᱤᱯᱟᱨᱴ ᱱᱟᱦᱟᱜ ᱛᱮᱦᱮᱧ ᱢᱚᱛᱟᱢᱚᱛᱮ ᱠᱩᱞᱤ ᱞᱮᱭᱟ ᱢᱮᱱᱛᱮ ᱱᱚᱰᱮ ᱟᱯᱮ ᱪᱮᱫ ᱯᱮ ᱮᱢᱟ ᱢᱚᱛᱟᱢᱚᱛ, ᱠᱳᱢᱯᱟᱱᱤ ᱯᱮ ᱦᱩᱭ ᱦᱚᱪᱚᱣᱟᱜᱼᱟ ᱪᱮ ᱵᱟᱯᱮ ᱦᱩᱭ ᱦᱚᱪᱚᱣᱟᱜᱼᱟ? ᱟᱫᱚ ᱟᱞᱮ ᱡᱟᱦᱟᱸ ᱜᱮᱞᱮ ᱦᱮᱡ ᱟᱠᱟᱱ ᱛᱟᱦᱮᱱ ᱯᱟᱸᱪᱴᱤ ᱯᱚᱧᱪᱟᱭᱮᱛ ᱨᱮᱱ ᱟᱨ ᱵᱞᱚᱠ ᱨᱮᱱ ᱦᱚᱲ, ᱩᱱᱠᱩ ᱡᱚᱛᱚ ᱦᱚᱲᱟᱜ ᱢᱚᱛᱟᱢᱚᱛ ᱛᱟᱦᱮᱸ ᱠᱟᱱᱟ ᱡᱮ ᱱᱚᱰᱮ ᱫᱚ ᱨᱩᱝᱴᱟ ᱠᱳᱢᱯᱟᱱᱤ ᱫᱚ ᱵᱟᱞᱮ ᱵᱟᱹᱭᱥᱟᱹᱣ ᱦᱚᱪᱚᱣᱟᱜᱼᱟ ᱟᱨ ᱵᱟᱞᱮ ᱦᱩᱭ ᱦᱚᱪᱚᱣᱟᱜᱼᱟ᱾ ᱛᱟᱨᱯᱚᱨᱮ ᱢᱮᱱ ᱠᱟᱛᱷᱟ ᱦᱩᱭᱩᱜ ᱠᱟᱱᱟ, ᱰᱟᱦᱟᱨᱰᱤ ᱰᱟᱸᱰᱵᱩᱥ ᱟᱹᱛᱩ ᱨᱮᱜᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱫᱤᱥᱚᱢ ᱴᱷᱟᱶ᱾ ᱟᱨ ᱚᱸᱰᱮ ᱜᱮ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱦᱤᱡᱩᱜ ᱠᱟᱱᱟ ᱟᱵᱚᱣᱟᱜ ᱢᱟᱱᱮ ᱢᱤᱫᱴᱟᱝ ᱛᱤᱨᱛᱷᱚ ᱥᱛᱷᱟᱱ ᱦᱤᱥᱟᱹᱵ ᱛᱮ᱾ ᱟᱨ ᱱᱤᱭᱟᱹ ᱥᱩᱨ ᱨᱮ ᱢᱮᱱᱟᱜᱼᱟ ᱜᱩᱞᱤ ᱜᱩᱸᱰᱩ ᱨᱮ, ᱡᱟᱦᱟᱸ ᱡᱮ ᱟᱵᱚ ᱵᱤᱨ ᱠᱚᱠᱚ ᱥᱚᱦᱤᱫ ᱟᱠᱟᱱᱟ, ᱱᱚᱣᱟ ᱢᱤᱫᱴᱟᱝ ᱳᱭᱛᱤᱦᱟᱥᱤᱠ ᱡᱟᱭᱜᱟ᱾ ᱛᱮᱦᱮᱧ ᱡᱩᱫᱤ ᱱᱚᱰᱮ ᱠᱟᱹᱨᱠᱷᱟᱱᱟ ᱦᱩᱭᱩᱜᱼᱟ, ᱮᱱᱠᱷᱟᱱ ᱱᱚᱣᱟ ᱟᱵᱚᱣᱟᱜ ᱳᱭᱛᱤᱦᱟᱥᱤᱠ ᱡᱟᱭᱜᱟ ᱟᱨ ᱜᱩᱨᱩ ᱜᱚᱢᱠᱮᱭᱟᱜ ᱫᱚᱨᱥᱚᱱ ᱥᱛᱷᱟᱱ ᱡᱚᱛᱚᱣᱟᱜ ᱪᱟᱵᱟᱜᱼᱟ᱾ ᱟᱨ ᱟᱵᱚᱣᱟᱜ ᱨᱟᱭᱨᱤᱛ, ᱟᱹᱨᱤᱪᱟᱹᱞᱤ ᱟᱨ ᱮᱱᱮᱡ ᱥᱮᱨᱮᱧ ᱡᱚᱛᱚᱣᱟᱜ ᱜᱮ ᱢᱟᱞᱚᱴᱚᱜᱼᱟ, ᱡᱚᱛᱚᱣᱟᱜ ᱜᱮ ᱪᱟᱵᱟ ᱩᱛᱟᱹᱨᱚᱜᱼᱟ ᱟᱨ ᱟᱵᱚ ᱥᱟᱱᱛᱟᱲ ᱡᱟᱹᱛᱤᱭᱟᱜ ᱩᱯᱨᱩᱢ ᱜᱮ ᱟᱫᱚᱜᱼᱟ᱾ ᱚᱱᱟ ᱢᱮᱱᱛᱮ ᱟᱞᱮ ᱡᱳᱨᱫᱟᱨ ᱞᱮ ᱵᱤᱨᱳᱫᱷᱮᱜᱼᱟ ᱟᱨ ᱡᱮ ᱱᱚᱰᱮ ᱠᱷᱚᱱ ᱫᱚ ᱨᱩᱝᱴᱟ ᱠᱳᱢᱯᱟᱱᱤ ᱦᱟᱴᱟᱣ ᱩᱛᱟᱹᱨᱚᱜ ᱢᱟᱭ᱾ ᱟᱨ ᱛᱮᱦᱮᱧ ᱡᱟᱭᱦᱳᱠ ᱱᱤᱭᱟᱹ ᱦᱟᱹᱞᱤ ᱨᱮ 17 ᱛᱟᱹᱨᱤᱠᱷ ᱨᱮᱞᱤ ᱛᱟᱦᱮᱸ ᱠᱟᱱᱟ, ᱚᱸᱰᱮ ᱵᱟᱝ ᱫᱚ ᱧᱮᱞ ᱠᱟᱛᱮ ᱜᱮ ᱵᱚᱨᱚᱭᱮᱱᱟ ᱠᱚ ᱩᱱᱠᱩ᱾ ᱮᱱᱠᱷᱟᱱ ᱱᱚᱣᱟ ᱨᱩᱝᱴᱟ ᱡᱟᱦᱟᱸ ᱥᱴᱤᱞ ᱯᱞᱮᱱᱴ, ᱚᱱᱟ ᱨᱮᱱᱟᱜ ᱡᱟᱦᱟᱸ ᱯᱨᱚᱡᱮᱠᱴ ᱪᱟᱞᱟᱜ ᱠᱟᱱᱟ, ᱚᱱᱟ ᱨᱮᱱᱟᱜ ᱠᱤᱱᱛᱩ ᱟᱹᱰᱤ ᱟᱭᱢᱟ ᱫᱤᱱ ᱠᱷᱚᱱ ᱠᱚ ᱵᱤᱨᱳᱫᱷ ᱟᱹᱜᱩᱭᱮᱫᱟ, ᱡᱟᱦᱟᱸ ᱫᱚ 2016 ᱥᱟᱹᱦᱤᱛ ᱠᱷᱚᱱ ᱠᱤᱱᱛᱩ ᱱᱚᱣᱟ ᱯᱨᱚᱡᱮᱠᱴ ᱵᱮᱨᱮᱫ ᱨᱮᱱᱟᱜ ᱠᱟᱛᱷᱟ ᱛᱟᱦᱮᱸ ᱠᱟᱱᱟ, ᱩᱱ ᱠᱷᱚᱱ ᱜᱮ ᱠᱟᱛᱷᱟ ᱪᱟᱞᱟᱜ ᱠᱟᱱᱟ ᱩᱲᱤᱥᱥᱟ ᱥᱚᱨᱠᱟᱨ ᱥᱟᱞᱟᱜ, ᱠᱤᱱᱛᱩ ᱚᱱᱟ ᱚᱠᱛᱚ ᱠᱷᱚᱱ ᱜᱮ ᱠᱤᱱᱛᱩ ᱱᱚᱣᱟ ᱨᱮᱱᱟᱜ ᱵᱤᱨᱳᱫᱷ ᱦᱩᱭ ᱦᱤᱡᱩᱜ ᱠᱟᱱᱟ᱾ ᱟᱨ ᱱᱚᱣᱟ ᱵᱟᱵᱚᱫ ᱛᱮᱜᱮ ᱤᱧ ᱥᱟᱶ ᱱᱤᱛ ᱞᱟᱭᱤᱵᱷ ᱡᱚᱯᱲᱟᱣ ᱢᱮᱱᱟᱜ ᱠᱤᱱᱟ ᱵᱷᱟᱨᱚᱛ ᱟᱹᱫᱤᱵᱟᱹᱥᱤ ᱯᱟᱨᱴᱤ ᱨᱮᱱ ᱢᱟᱨᱟᱝ ᱟᱜᱩᱣᱟᱱ ᱢᱮᱱᱟᱜ ᱠᱟᱫᱮᱭᱟ ᱠᱨᱤᱥᱱᱟ ᱦᱟᱸᱥᱫᱟ, ᱟᱨ ᱚᱱᱟ ᱥᱟᱶᱛᱮ ᱩᱲᱤᱥᱥᱟ ᱯᱚᱱᱚᱛ ᱠᱷᱚᱱ ᱡᱚᱲᱟᱣ ᱟᱠᱟᱱᱟᱭ ᱴᱨᱟᱭᱤᱵᱽ ᱴᱤᱵᱷᱤ ᱨᱮᱱ ᱨᱤᱯᱳᱨᱴᱟᱨ ᱵᱟᱨᱤᱭᱟᱨ ᱦᱮᱢᱵᱨᱚᱢ᱾ ᱮᱱᱠᱷᱟᱱ ᱯᱳᱭᱞᱳ ᱠᱩᱠᱞᱤᱧ ᱫᱚᱦᱚᱭᱟ ᱵᱟᱨᱤᱭᱟᱨ ᱴᱷᱮᱱ᱾ ᱮᱱᱠᱷᱟᱱ ᱵᱟᱨᱤᱭᱟᱨ, ᱡᱟᱦᱟᱸ ᱨᱩᱝᱴᱟ ᱥᱴᱤᱞ ᱯᱞᱮᱱᱴ ᱨᱮᱱᱟᱜ ᱯᱨᱚᱡᱮᱠᱴ, ᱡᱟᱦᱟᱸ ᱨᱮᱱᱟᱜ ᱵᱤᱨᱳᱫᱷ ᱟᱹᱰᱤ ᱟᱭᱢᱟ ᱫᱤᱱ ᱠᱷᱚᱱ ᱪᱟᱞᱟᱜ ᱠᱟᱱᱟ, ᱮᱱ ᱨᱮᱦᱚᱸ ᱩᱲᱤᱥᱥᱟ ᱥᱚᱨᱠᱟᱨ ᱛᱮᱞᱟ ᱵᱟᱭ ᱮᱢ ᱮᱫᱟ, ᱪᱮᱫᱟᱜ ᱟᱨ ᱪᱮᱫ ᱚᱡᱮ ᱦᱩᱭ ᱫᱟᱲᱮᱭᱟᱜᱼᱟ? ᱵᱟᱨᱤᱭᱟᱨ᱾ ᱛᱮᱦᱮᱧ ᱱᱚᱜᱼᱚᱭ ᱟᱵᱚ ᱡᱟᱦᱟᱸ ᱦᱮᱸ, ᱞᱟᱹᱭ ᱢᱮ ᱵᱟᱨᱤᱭᱟᱨ᱾ ᱛᱮᱦᱮᱧ ᱱᱚᱜᱼᱚᱭ ᱡᱟᱦᱟᱸ ᱟᱵᱚᱣᱟᱜ ᱪᱟᱹᱞᱩ ᱟᱠᱟᱱᱟ ᱡᱮ ᱨᱩᱝᱴᱟ ᱨᱮᱱᱟᱜ ᱡᱚᱛᱚ ᱠᱷᱚᱱ ᱢᱟᱨᱟᱝ ᱟᱱᱫᱳᱞᱚᱱ, ᱵᱟᱝᱢᱟ ᱨᱩᱝᱴᱟ ᱠᱳᱢᱯᱟᱱᱤ ᱱᱚᱣᱟ ᱴᱷᱟᱶ ᱨᱮ ᱟᱞᱚ ᱵᱟᱹᱭᱥᱟᱹᱣ ᱞᱟᱹᱜᱤᱫ ᱛᱮ, ᱱᱚᱰᱮ ᱨᱩᱝᱴᱟ ᱠᱳᱢᱯᱟᱱᱤ ᱵᱟᱝᱢᱟ ᱥᱴᱤᱞ ᱯᱞᱟᱱᱴ ᱢᱤᱫ ᱫᱷᱟᱣ ᱡᱩᱫᱤ ᱵᱟᱹᱭᱥᱟᱹᱣ ᱞᱮᱱᱠᱷᱟᱱ, ᱱᱚᱰᱮ ᱟᱹᱰᱤ ᱟᱭᱢᱟ ᱟᱹᱫᱤᱵᱟᱹᱥᱤ ᱠᱚ ᱩᱱᱠᱩ ᱚᱛ ᱦᱟᱥᱟ ᱟᱨ ᱚᱲᱟᱜ ᱫᱩᱣᱟᱹᱨ ᱠᱚ ᱩᱱᱠᱩ ᱵᱮᱫᱚᱠᱷᱚᱞᱚᱜ ᱦᱩᱭ ᱟᱠᱚᱣᱟ᱾ ᱚᱱᱟ ᱥᱟᱞᱟᱜ ᱥᱟᱞᱟᱜ ᱛᱮ ᱡᱟᱦᱟᱸ ᱡᱮ ᱟᱵᱚᱣᱟᱜ ᱡᱚᱛᱚ ᱠᱷᱚᱱ ᱢᱟᱨᱟᱝ ᱴᱷᱟᱶ, ᱢᱮᱱᱢᱟ ᱟᱵᱚᱣᱟᱜ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱥᱚᱢᱟᱫᱷᱤ ᱯᱤᱴᱷᱚ ᱟᱨ ᱚᱱᱟ ᱥᱟᱞᱟᱜ ᱛᱮ ᱜᱩᱱᱰᱩᱨᱤᱭᱟᱹ ᱥᱚᱦᱤᱫ ᱫᱤᱵᱚᱥ, ᱱᱚᱝᱠᱟᱱᱟᱜ ᱢᱤᱫᱴᱟᱝ ᱱᱟᱜᱟᱢ ᱟᱱᱟᱜ ᱴᱷᱟᱶ ᱦᱚᱸ ᱦᱤᱡᱩᱜ ᱠᱟᱱ ᱫᱤᱱ ᱨᱮ ᱟᱫ ᱟᱨ ᱢᱟᱞᱚᱴ᱾ ᱚᱱᱟ ᱤᱫᱤ ᱛᱮ ᱛᱮᱦᱮᱧ ᱵᱷᱤᱴᱟ ᱢᱟᱹᱴᱤ ᱵᱟᱧᱪᱟᱣ ᱥᱟᱞᱟᱜ ᱛᱮ ᱤᱛᱤᱦᱟᱥ ᱵᱟᱧᱪᱟᱣ ᱞᱟᱹᱜᱤᱫ ᱛᱮ ᱱᱚᱣᱟ ᱱᱤᱛᱚᱜ ᱨᱟᱭᱨᱚᱝᱯᱩᱨ ᱮᱨᱤᱭᱟ ᱨᱮ ᱟᱨ ᱵᱟᱝᱢᱟ ᱱᱚᱣᱟ ᱡᱟᱭᱜᱟ ᱨᱮ ᱟᱹᱰᱤ ᱢᱟᱨᱟᱝ ᱡᱟᱹᱛᱤᱭᱟᱹᱨᱤ ᱟᱱᱫᱳᱞᱚᱱ ᱞᱮᱠᱟᱱᱟᱜ ᱢᱤᱫᱴᱟᱝ ᱢᱚᱦᱚᱞ ᱛᱤᱸᱜᱩ ᱨᱟᱠᱟᱵᱚᱜ ᱠᱟᱱᱟ᱾ ᱦᱮᱸ, ᱮᱠᱟᱞ ᱛᱮᱜᱮ ᱵᱟᱨᱤᱭᱟᱨ᱾ ᱮᱱᱠᱷᱟᱱ ᱟᱨᱚ ᱤᱧ ᱠᱩᱠᱞᱤᱧ ᱫᱚᱦᱚᱭᱟ ᱠᱨᱤᱥᱱᱟ ᱦᱟᱸᱥᱫᱟ ᱜᱚᱢᱠᱮ ᱴᱷᱮᱱ᱾ ᱮᱱᱠᱷᱟᱱ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱡᱟᱦᱟᱸ ᱠᱩᱠᱞᱤᱧ ᱫᱚᱦᱚᱭᱟ ᱱᱚᱣᱟ, ᱦᱮᱸ, ᱮᱱᱠᱷᱟᱱ ᱱᱚᱣᱟ ᱵᱟᱵᱚᱫ ᱛᱮᱜᱮ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱡᱚᱱᱚ ᱥᱩᱱᱟᱱᱤ ᱠᱚ ᱦᱚᱦᱚ ᱞᱮᱫᱟ ᱚᱸᱰᱮ, ᱢᱮᱱᱠᱷᱟᱱ ᱚᱸᱰᱮ ᱥᱚᱨᱠᱟᱨᱤ ᱚᱫᱷᱤᱠᱟᱨᱤ ᱥᱮ ᱨᱟᱡᱽᱡᱚ ᱯᱨᱚᱫᱩᱥᱚᱱ ᱵᱳᱨᱰ ᱨᱮᱱ ᱚᱠᱚᱭ ᱦᱚᱸ ᱵᱟᱝ ᱠᱚ ᱥᱮᱴᱮᱨ ᱞᱮᱱᱟ᱾ ᱯᱚᱞᱤᱭᱩᱥᱚᱱ, ᱣᱟᱴᱟᱨ ᱠᱨᱟᱭᱥᱤᱥ, ᱯᱚᱵᱤᱛᱨᱚ ᱛᱷᱟᱱ ᱞᱮᱠᱟᱱ ᱟᱭᱢᱟ ᱤᱥᱩ ᱠᱚ ᱥᱟᱵ ᱨᱟᱠᱟᱵ ᱟᱠᱟᱫᱟ ᱚᱸᱰᱮ ᱨᱮᱱ ᱟᱹᱫᱤᱵᱟᱹᱥᱤ ᱦᱚᱲ ᱠᱚ᱾ ᱮᱱᱠᱷᱟᱱ ᱚᱱᱟ ᱵᱟᱵᱚᱫ ᱛᱮᱜᱮ ᱜᱚᱢᱠᱮ ᱟᱢᱟᱜ ᱪᱮᱫ ᱞᱟᱹᱭ? ᱡᱮᱛᱮ ᱠᱷᱚᱱ ᱞᱟᱦᱟᱛᱮ ᱟᱹᱵᱤᱱ ᱴᱨᱟᱭᱤᱵᱽ ᱴᱤᱵᱷᱤ ᱨᱮᱱ ᱥᱟᱱᱟᱢ ᱧᱮᱧᱮᱞᱤᱭᱟᱹ ᱠᱚ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱨ ᱟᱹᱞᱤᱧᱟᱜ ᱱᱚᱣᱟ ᱜᱮ ᱢᱮᱱ ᱡᱮ ᱛᱮᱦᱮᱧ ᱱᱚᱣᱟ ᱵᱷᱟᱨᱚᱛ ᱡᱟᱠᱟᱛ ᱨᱮ not only ᱛᱮᱦᱮᱧ ᱟᱹᱵᱤᱱ ᱩᱲᱤᱥᱥᱟ ᱨᱮᱱᱟᱜ ᱰᱟᱸᱰᱵᱳᱥ, ᱠᱟᱞᱤᱝᱜᱟ ᱱᱚᱜᱚᱨ, ᱪᱷᱚᱛᱛᱤᱥᱜᱚᱲ ᱨᱮᱱᱟᱜ ᱦᱟᱸᱥᱫᱮᱣ, ᱡᱷᱟᱲᱠᱷᱚᱸᱰ ᱯᱚᱱᱚᱛ ᱨᱮᱱᱟᱜ ᱟᱹᱰᱤ ᱟᱭᱢᱟ ᱡᱟᱭᱜᱟ ᱨᱮ ᱱᱚᱣᱟ ᱜᱷᱚᱴᱚᱱᱟ ᱜᱷᱚᱴᱚᱱᱚᱜ ᱞᱟᱹᱜᱤᱫ ᱨᱮ ᱡᱤᱢᱢᱮᱣᱟᱨ ᱫᱚ ᱟᱵᱚᱨᱮᱱ ᱯᱚᱞᱤᱴᱤᱥᱤᱭᱟᱱ ᱠᱟᱱᱟ ᱠᱚ᱾ ᱡᱟᱦᱟᱸ ᱡᱮ ᱛᱮᱦᱮᱧ ᱟᱹᱞᱤᱧ ᱚᱱᱟ ᱰᱟᱸᱰᱵᱩᱥ ᱨᱮᱦᱚᱸ ᱪᱟᱞᱟᱣᱮᱱ ᱫᱤᱱ 8 ᱛᱟᱹᱨᱤᱠᱷ ᱦᱤᱞᱳᱜ ᱟᱹᱞᱤᱧ ᱞᱤᱧ ᱠᱚ ᱦᱚᱦᱚᱣᱟᱫ ᱞᱤᱧ ᱛᱟᱦᱮᱱᱚᱜ᱾ ᱟᱨ ᱚᱸᱰᱮ ᱪᱟᱞᱟᱣ ᱠᱟᱛᱮ ᱟᱹᱞᱤᱧ ᱡᱟᱦᱟᱸ ᱞᱤᱧ ᱚᱵᱡᱟᱨᱵᱷᱮᱥᱚᱱ ᱠᱮᱜᱼᱟ, ᱚᱵᱡᱟᱨᱵᱷᱮᱥᱚᱱ ᱨᱮ ᱱᱚᱣᱟ ᱧᱟᱢ ᱮᱱᱟ ᱡᱮ ᱚᱲᱟᱜ ᱰᱷᱤᱝᱠᱤ ᱜᱮᱠᱚ ᱛᱟᱭᱟᱱ ᱟᱠᱟᱱᱟ᱾ ᱟᱫᱚ ᱟᱹᱞᱤᱧ ᱚᱱᱟ ᱧᱮᱞ ᱠᱟᱛᱮ ᱱᱚᱣᱟ ᱞᱤᱧ ᱵᱩᱡᱽ ᱠᱮᱫᱟ ᱡᱮ ᱟᱵᱚᱣᱟᱜ ᱡᱟᱦᱟᱸ ᱜᱮ ᱟᱹᱛᱩ ᱠᱚᱨᱮ ᱭᱟ ᱮᱨᱤᱭᱟ ᱨᱮ ᱰᱮᱵᱷᱞᱚᱯᱢᱮᱱᱴ ᱧᱩᱛᱩᱢ ᱛᱮ ᱡᱟᱦᱟᱸ ᱛᱤᱱᱟᱹᱜ ᱜᱮ ᱯᱷᱮᱠᱴᱨᱤ ᱦᱤᱡᱩᱜ ᱠᱟᱱ, ᱢᱟᱭᱤᱱᱥ ᱦᱤᱡᱩᱜ ᱠᱟᱱ, ᱡᱟᱦᱟᱱᱟᱜ ᱜᱮ ᱯᱨᱚᱡᱮᱠᱴ ᱦᱤᱡᱩᱜ ᱠᱟᱱᱟ, ᱟᱞᱴᱤᱢᱮᱴᱞᱤ ᱱᱩᱠᱩᱣᱟᱜ ᱫᱚ ᱢᱟᱠᱥᱟᱫ ᱱᱚᱣᱟ ᱢᱮᱱᱟᱜᱼᱟ ᱡᱮ ᱟᱹᱫᱤᱵᱟᱹᱥᱤ ᱵᱤᱠᱟᱥ ᱫᱚ ᱵᱟᱝᱟ, ᱵᱤᱠᱟᱥ ᱧᱩᱛᱩᱢ ᱛᱮ ᱟᱹᱫᱤᱵᱟᱹᱥᱤ ᱪᱟᱵᱟ ᱨᱮᱱᱟᱜ᱾ ᱟᱫᱚ ᱯᱟᱨᱞᱟᱢᱮᱱᱴ ᱨᱮᱢᱟ ᱚᱸᱰᱮᱱᱤᱡ ᱥᱟᱝᱥᱚᱫ ᱮ ᱢᱮᱱ ᱮᱫᱟᱭ ᱡᱮ ᱢᱚᱭᱩᱨᱵᱷᱚᱸᱡᱽ ᱨᱮᱫᱚ ᱪᱟᱥᱵᱟᱥ ᱵᱟᱭ ᱦᱩᱭᱩᱜᱼᱟ, ᱪᱟᱥᱵᱟᱥ ᱵᱟᱭ ᱦᱩᱭᱩᱜᱼᱟ, ᱱᱚᱰᱮᱱ ᱦᱚᱲᱟᱜ ᱟᱨᱛᱷᱤᱠ ᱥᱛᱷᱤᱛᱤ ᱠᱷᱟᱨᱟᱯᱚᱜ ᱠᱟᱱᱟ, ᱚᱱᱟᱛᱮ ᱩᱱᱠᱩᱣᱟᱜ ᱡᱤᱵᱚᱱ ᱥᱛᱚᱨ ᱟᱨ ᱤᱠᱳᱱᱚᱢᱤᱠᱟᱞ ᱱᱚᱣᱟ ᱤᱭᱟᱹ ᱞᱟᱹᱜᱤᱫ, ᱢᱮᱱᱴᱮᱱ ᱞᱟᱹᱜᱤᱫ ᱛᱮ ᱱᱚᱰᱮ ᱩᱫᱽᱫᱳᱜᱽ ᱥᱛᱷᱟᱯᱤᱛ ᱟᱹᱰᱤ ᱱᱤᱦᱟᱹᱛ ᱞᱟᱹᱠᱛᱤᱜ ᱠᱟᱱᱟ, ᱱᱚᱣᱟᱭ ᱢᱮᱱ ᱮᱫᱟ᱾ ᱫᱚᱥᱟᱨ ᱦᱩᱭᱩᱜ ᱠᱟᱱᱟ, ᱢᱤᱫ ᱫᱤᱱ ᱦᱤᱞᱳᱜ, ᱱᱚᱣᱟ 9 ᱛᱟᱹᱨᱤᱠᱷ ᱦᱤᱞᱳᱜ ᱡᱷᱟᱲᱠᱷᱚᱸᱰ ᱨᱮᱱᱟᱜ ᱨᱟᱸᱪᱤ ᱨᱮ ᱟᱞᱮ ᱞᱮ ᱢᱤᱴᱤᱝ ᱠᱮᱫᱟ᱾ ᱟᱨ ᱢᱤᱴᱤᱝ ᱨᱮ ᱚᱸᱰᱮ ᱨᱟᱭᱨᱚᱝᱯᱩᱨ ᱵᱤᱡᱚᱛᱟᱲᱟ ᱡᱳᱱ ᱨᱤᱱᱤᱡ ᱡᱤᱞᱟ ᱯᱚᱨᱤᱥᱚᱫ ᱮ ᱦᱮᱡ ᱞᱮᱱᱟᱭ, ᱦᱮᱸ, ᱢᱚᱦᱤᱞᱟ ᱠᱟᱱᱟᱭ᱾ ᱟᱫᱚ ᱩᱱᱤ ᱢᱚᱦᱤᱞᱟᱭ ᱢᱮᱱ ᱮᱫᱟᱭ ᱡᱮ ᱤᱧ ᱫᱚ ᱵᱟᱹᱧ ᱵᱟᱲᱟᱭᱟ ᱡᱮ ᱠᱟᱹᱯᱤ ᱵᱩᱨᱩ ᱠᱷᱚᱱ ᱮᱦᱚᱵ ᱠᱟᱛᱮ ᱟᱹᱵᱤᱱᱟᱜ ᱜᱩᱨᱢᱟᱭᱥᱤᱱᱤ ᱦᱟᱹᱨᱤᱡ ᱟᱹᱫᱤᱵᱟᱹᱥᱤ ᱠᱚ ᱞᱟᱜᱟᱭᱮᱫ ᱠᱚᱣᱟ᱾ ᱤᱱᱟᱹ ᱠᱷᱟᱱ ᱱᱩᱱᱟᱹᱜ ᱫᱩᱨᱵᱷᱟᱜᱽᱭᱚ ᱟᱨ ᱟᱹᱰᱤ ᱪᱤᱱᱛᱟᱹ ᱨᱮᱱᱟᱜ ᱵᱤᱥᱚᱭ ᱡᱮ ᱡᱤᱞᱟ ᱯᱚᱨᱤᱥᱚᱫ ᱠᱟᱱᱟᱭ ᱟᱨ ᱱᱩᱭ ᱵᱟᱭ ᱵᱟᱲᱟᱭᱟᱭ ᱢᱮᱱᱮᱜᱼᱟᱭ᱾ ᱤᱱᱟᱹ ᱠᱷᱟᱱ ᱟᱹᱫᱤᱵᱟᱹᱥᱤ ᱚᱠᱚᱭ ᱴᱷᱮᱱ ᱠᱚ ᱵᱷᱚᱨᱥᱟ? ᱛᱚ ᱛᱮᱦᱮᱧ ᱟᱹᱰᱤ ᱢᱟᱱᱮ ᱨᱟᱹᱜᱤ ᱜᱮᱞᱤᱧ ᱵᱩᱡᱷᱟᱹᱣ ᱠᱮᱜᱼᱟ ᱢᱚᱱᱮ ᱫᱚ, ᱡᱮ ᱱᱩᱭ ᱞᱤᱧ ᱢᱟᱱᱮ ᱠᱚᱲᱟ ᱦᱚᱯᱚᱱ ᱠᱷᱟᱱ ᱫᱚᱞᱤᱧ ᱪᱟᱯᱚᱲ ᱠᱮᱭᱟ ᱦᱩᱱᱟᱹᱝ, ᱞᱮᱠᱤᱱ ᱠᱩᱲᱤ ᱦᱚᱯᱚᱱᱮ ᱛᱟᱦᱮᱸ ᱠᱟᱱᱟ ᱡᱤᱞᱟ ᱯᱚᱨᱤᱥᱚᱫ᱾ ᱟᱫᱚ ᱱᱚᱝᱠᱟᱱ ᱱᱚᱝᱠᱟᱱ ᱡᱤᱞᱟ ᱯᱚᱨᱤᱥᱚᱫ ᱠᱚ ᱵᱮᱱᱟᱣ ᱠᱚᱣᱟ ᱟᱵᱚᱨᱮᱱ ᱦᱚᱲ ᱜᱮ᱾ ᱤᱱᱟᱹ ᱠᱷᱟᱱ ᱩᱱᱤ ᱛᱮᱦᱮᱧ ᱟᱹᱵᱤᱱᱮ ᱵᱟᱧᱪᱟᱣ ᱵᱤᱱᱟ ᱪᱮ ᱨᱚᱲᱟᱭ? ᱚᱱᱠᱟ ᱜᱮ ᱚᱸᱰᱮ ᱮᱢᱮᱞᱮ ᱦᱚᱸ ᱵᱤᱡᱮᱯᱤ, ᱮᱢᱯᱤ ᱦᱚᱸ ᱵᱤᱡᱮᱯᱤ᱾ ᱤᱱᱟᱹ ᱠᱷᱟᱱ ᱩᱱᱠᱩ ᱫᱚ ᱪᱮᱫ ᱠᱚ ᱪᱟᱦᱟᱣᱮᱫᱼᱟ? ᱡᱮ ᱱᱚᱰᱮ ᱯᱷᱮᱠᱴᱨᱤ ᱵᱮᱱᱟᱣ ᱞᱮᱱᱠᱷᱟᱱ ᱟᱞᱮᱭᱟᱜ ᱫᱚ ᱴᱷᱤᱠ ᱠᱚᱢᱤᱥᱚᱱ ᱦᱤᱡᱩᱜᱼᱟ᱾ ᱟᱫᱚ ᱩᱱᱠᱩ ᱡᱮᱛᱮ ᱠᱚᱢᱤᱥᱚᱱ ᱞᱟᱹᱜᱤᱫ ᱠᱚ ᱠᱟᱹᱢᱤ ᱠᱟᱱᱟ᱾ ᱟᱹᱫᱤᱵᱟᱹᱥᱤ ᱫᱚ ᱜᱚᱡ ᱮᱱᱮ ᱛᱩᱡ ᱮᱱᱮ ᱚᱱᱟ ᱥᱟᱶ ᱢᱚᱛᱞᱚᱵ ᱵᱟᱹᱱᱩᱜ ᱟᱱᱟ᱾ ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱠᱟᱞᱤᱝ ᱱᱚᱜᱚᱨ ᱨᱮ ᱱᱤᱛᱚᱜ ᱩᱱᱠᱩ ᱪᱟᱹᱠᱨᱤ ᱠᱷᱚᱱ ᱠᱚ ᱚᱰᱚᱠ ᱠᱮᱫ ᱠᱚᱣᱟ, ᱡᱟᱦᱟᱸᱭ ᱠᱚᱣᱟᱜ ᱦᱟᱥᱟ ᱪᱟᱞᱟᱣ ᱞᱮᱱᱟ᱾ ᱤᱱᱟᱹᱠᱷᱟᱱ ᱢᱟ ᱵᱩᱡᱷᱟᱹᱣ ᱵᱮᱱ, ᱴᱟᱴᱟ ᱠᱳᱢᱯᱟᱱᱤ ᱛᱮᱦᱮᱧ 117 ᱥᱟᱞ ᱦᱩᱭᱩᱜ ᱠᱟᱱᱟ᱾ ᱛᱮᱦᱮᱧ 117 ᱥᱟᱞ ᱨᱮ ᱟᱹᱫᱤᱵᱟᱹᱥᱤ ᱠᱚ ᱯᱟᱱᱛᱮ ᱞᱮᱠᱚ ᱠᱷᱟᱱ ᱵᱤᱱ, ᱢᱩᱥᱠᱤᱞ ᱛᱮ 200 ᱜᱟᱱ ᱜᱮ ᱛᱮᱦᱮᱧ ᱠᱚ ᱱᱚᱠᱨᱤ ᱨᱮ ᱢᱮᱱᱟᱜ ᱠᱚᱣᱟ, ᱯᱟᱨᱢᱟᱱᱮᱱᱴ᱾ ᱤᱱᱟᱹᱠᱷᱟᱱ ᱚᱠᱚᱭ ᱵᱤᱱ ᱵᱷᱚᱨᱥᱟᱭᱟ? ᱵᱤᱠᱟᱥ ᱚᱠᱚᱭ ᱞᱟᱹᱜᱤᱫ ᱦᱩᱭᱩᱜ ᱠᱟᱱᱟ ᱟᱨ ᱵᱤᱱᱟᱥ ᱚᱠᱚᱭ ᱠᱚᱣᱟᱜ ᱦᱩᱭᱩᱜ ᱠᱟᱱᱟ? ᱱᱚᱣᱟ ᱪᱤᱱᱛᱟᱹ ᱦᱩᱭᱩᱜ, ᱵᱤᱪᱟᱹᱨ ᱦᱩᱭᱩᱜ᱾ ᱟᱫᱚ ᱟᱵᱚᱨᱮᱱ, ᱢᱟᱱᱮ, ᱮᱠ ᱛᱚ ᱵᱩᱫᱽᱫᱷᱤᱡᱤᱵᱤ, ᱟᱵᱚᱨᱮᱱ ᱵᱩᱫᱽᱫᱷᱤᱡᱤᱵᱤ ᱠᱚᱦᱚᱸ ᱠᱚ ᱛᱷᱤᱨ ᱟᱠᱟᱱᱟ, ᱯᱚᱞᱤᱴᱤᱥᱤᱭᱟᱱ ᱨᱮᱱ ᱡᱟᱦᱟᱸ ᱜᱮ ᱟᱹᱛᱩ ᱚᱲᱟᱜ ᱨᱮᱱ ᱚᱞ ᱯᱟᱲᱦᱟᱣ ᱢᱮᱱᱟᱜ ᱠᱚᱣᱟ, ᱥᱤᱠᱷᱱᱟᱹᱛ ᱠᱚ, ᱥᱳᱥᱟᱞ ᱮᱠᱴᱤᱵᱷᱤᱥᱴ, ᱱᱩᱠᱩᱣᱟᱜ ᱪᱮᱫ ᱦᱚᱸ ᱵᱟᱠᱚ ᱵᱟᱲᱟᱭᱟ᱾ ᱪᱮᱫ ᱛᱮᱵᱚᱱ ᱵᱟᱧᱪᱟᱜᱼᱟ, ᱫᱩᱥᱢᱚᱱ ᱚᱠᱚᱭ ᱠᱟᱱᱟᱭ, ᱤᱱᱟᱹ ᱠᱷᱟᱱ ᱟᱹᱵᱤᱱ ᱩᱱᱤ ᱪᱤᱠᱟᱭ ᱵᱟᱧᱪᱟᱜᱼᱟᱭ? ᱛᱚ ᱱᱚᱣᱟ ᱯᱨᱚᱵᱞᱮᱢ ᱢᱮᱱᱟᱜᱼᱟ᱾ ᱟᱨ ᱢᱟ ᱢᱟᱥᱮ ᱠᱩᱞᱤ ᱞᱤᱧ ᱵᱤᱱ᱾ ᱮᱠᱟᱞ ᱛᱮᱜᱮ, ᱜᱚᱢᱠᱮ, ᱟᱨᱚ ᱟᱢ ᱴᱷᱮᱱᱤᱧ ᱦᱤᱡᱩᱜ ᱠᱟᱱᱟ᱾ ᱮᱱᱠᱷᱟᱱ ᱟᱨᱚ ᱢᱤᱫ ᱫᱷᱟᱣ ᱵᱟᱹᱨᱭᱟᱞ ᱴᱷᱮᱱ ᱟᱨᱚ ᱢᱤᱫ ᱫᱷᱟᱣ ᱤᱧ ᱪᱟᱞᱟᱜᱼᱟ, ᱩᱱ ᱴᱷᱮᱱ ᱢᱤᱫᱴᱟᱝ ᱠᱩᱠᱞᱤᱧ ᱫᱚᱦᱚᱭᱟ᱾ ᱮᱱᱠᱷᱟᱱ ᱵᱟᱹᱨᱭᱟᱞ, ᱨᱩᱝᱴᱟ ᱠᱳᱢᱯᱟᱱᱤ ᱵᱤᱨᱩᱫᱽ ᱨᱮᱜᱮ ᱢᱮᱱᱟᱜ ᱠᱚᱣᱟ ᱟᱹᱰᱤ ᱟᱭᱢᱟ ᱟᱹᱫᱤᱵᱟᱹᱥᱤ, ᱢᱮᱱᱠᱷᱟᱱ ᱱᱚᱣᱟ ᱠᱳᱢᱯᱟᱱᱤ ᱵᱟᱵᱚᱫ ᱛᱮᱜᱮ ᱚᱸᱰᱮ ᱨᱮᱱ ᱡᱟᱦᱟᱸᱭ ᱮᱢᱯᱤ, ᱮᱢᱮᱞᱮ, ᱯᱚᱧᱪᱟᱭᱮᱛ ᱢᱮᱢᱵᱟᱨ ᱥᱮ ᱡᱤᱞᱟ ᱯᱚᱨᱤᱥᱚᱫ ᱨᱮᱱ ᱢᱮᱢᱵᱟᱨ ᱢᱮᱱᱟᱜ ᱠᱚᱣᱟ, ᱩᱱᱠᱩᱣᱟᱜ ᱪᱮᱫ ᱞᱟᱹᱭ, ᱚᱠᱟ ᱞᱮᱠᱟᱱ ᱯᱟᱦᱟᱲᱤ ᱠᱚ ᱞᱟᱦᱟᱭᱮᱫᱟ? ᱦᱚᱸ, ᱠᱟᱹᱱᱩ ᱫᱟ, ᱛᱮᱦᱮᱧ ᱡᱟᱦᱟᱸ ᱡᱮ ᱱᱚᱜᱼᱚᱭ ᱪᱟᱞᱟᱣᱮᱱ ᱯᱷᱨᱟᱭᱰᱮ ᱦᱤᱞᱳᱜ ᱡᱟᱦᱟᱸ ᱡᱚᱱᱚ ᱥᱩᱱᱟᱱᱤ ᱥᱟᱯᱲᱟᱣ ᱛᱟᱦᱮᱸ ᱠᱟᱱ ᱛᱟᱦᱮᱸᱱ, ᱩᱱ ᱚᱠᱛᱚ ᱫᱚ ᱥᱟᱹᱨᱤᱜᱮ ᱥᱚᱨᱠᱟᱨᱤ ᱯᱚᱫᱟᱫᱷᱤᱠᱟᱨᱤ ᱦᱚᱸ ᱵᱟᱝ ᱠᱚ ᱥᱮᱴᱮᱨ ᱞᱮᱱᱟ, ᱡᱮ ᱨᱟᱡᱽᱡᱚ ᱯᱨᱚᱫᱩᱥᱚᱱ ᱵᱳᱨᱰ ᱯᱟᱦᱴᱟ ᱠᱷᱚᱱ ᱪᱤᱞᱤ ᱚᱫᱷᱤᱠᱟᱨᱤ ᱦᱚᱸ ᱵᱟᱝ ᱠᱚ ᱦᱮᱡ ᱞᱮᱱᱟ᱾ ᱛᱚ ᱛᱮᱦᱮᱧ ᱧᱮᱞ ᱢᱟ, ᱡᱩᱫᱤ ᱥᱚᱨᱠᱟᱨᱤ ᱚᱫᱷᱤᱠᱟᱨᱤ ᱵᱟᱝᱢᱟ ᱨᱟᱡᱽᱡᱚ ᱯᱨᱚᱫᱩᱥᱚᱱ ᱵᱳᱨᱰ ᱥᱮ ᱠᱚᱞᱮᱠᱴᱚᱨ, ᱛᱚᱦᱥᱤᱞᱫᱟᱨ, ᱵᱤᱰᱤᱳ ᱵᱟᱝ ᱠᱚ ᱦᱤᱡᱩᱜ ᱠᱟᱱ ᱨᱮᱦᱚᱸ ᱜᱮ, ᱢᱤᱫᱴᱤᱡ ᱡᱚᱱᱚᱯᱨᱚᱛᱤᱱᱤᱫᱷᱤᱭᱟᱜ ᱱᱤᱱᱟᱹᱜ ᱫᱟᱭᱤᱛᱛᱚ ᱵᱮᱱᱟᱜ ᱠᱟᱱᱟ ᱡᱮ ᱡᱟᱦᱟᱸᱭ ᱠᱚ ᱫᱟᱨᱟᱭ ᱛᱮ ᱤᱧ ᱱᱚᱣᱟ ᱜᱟᱹᱫᱤ ᱪᱮ ᱱᱚᱣᱟ ᱢᱟᱹᱱ ᱢᱟᱹᱪᱤ ᱨᱤᱧ ᱫᱩᱲᱩᱵ ᱟᱠᱟᱱᱟ, ᱦᱟᱯᱮ ᱥᱮ ᱩᱱᱠᱩ ᱦᱚᱲ ᱦᱚᱯᱚᱱ ᱠᱚ ᱪᱮᱫ ᱞᱟᱹᱜᱤᱫ ᱠᱚ ᱡᱩᱢᱤᱫ ᱟᱠᱟᱱᱟ, ᱪᱮᱫ ᱞᱟᱹᱜᱤᱫ ᱠᱚ ᱨᱟᱜ ᱟᱸᱫᱳᱲᱮᱜᱼᱟ, ᱚᱱᱟ ᱠᱩᱞᱤ ᱛᱚᱞᱟᱥ ᱫᱚ ᱦᱩᱱᱟᱹᱝ ᱡᱚᱱᱚᱯᱨᱚᱛᱤᱱᱤᱫᱷᱤᱭᱟᱜ ᱟᱹᱰᱤ ᱛᱮᱫ ᱜᱮ ᱟᱡᱟᱜ ᱢᱤᱫᱴᱟᱝ ᱡᱤᱢᱢᱟᱣᱟᱨᱤ ᱛᱟᱭ ᱵᱮᱱᱟᱜ ᱠᱟᱱ ᱛᱟᱦᱮᱱ᱾ ᱢᱮᱱᱠᱷᱟᱱ ᱫᱩᱠ ᱨᱮᱱᱟᱜ ᱠᱟᱛᱷᱟ, ᱮᱢᱮᱞᱮ ᱦᱚᱸ ᱵᱟᱹᱠᱤᱱ ᱦᱮᱡ ᱞᱮᱱᱟ ᱪᱮ ᱮᱢᱯᱤ ᱦᱚᱸ ᱵᱟᱹᱠᱤᱱ ᱦᱮᱡ ᱞᱮᱱᱟ᱾ ᱢᱮᱱᱠᱷᱟᱱ ᱚᱱᱟ ᱡᱟᱭᱜᱟ ᱨᱮ ᱧᱮᱞ ᱧᱟᱢ ᱞᱮᱱᱟ, ᱚᱸᱰᱮᱱ ᱠᱤᱱ ᱡᱟᱦᱟᱸ ᱥᱚᱨᱯᱚᱧᱪ ᱜᱚᱢᱠᱮ, ᱯᱩᱨᱱᱟᱯᱟᱱᱤ ᱡᱟᱦᱟᱸ ᱜᱨᱟᱢ ᱯᱚᱧᱪᱟᱭᱮᱛ ᱨᱮᱱ ᱩᱱᱠᱤᱱ ᱥᱚᱨᱯᱚᱧᱪ ᱢᱚᱦᱟᱥᱚᱭ ᱛᱤᱠᱤᱱ ᱫᱚᱠᱤᱱ ᱥᱮᱴᱮᱨ ᱞᱮᱱᱟ᱾ ᱟᱨ ᱚᱱᱟ ᱥᱟᱞᱟᱜ ᱛᱮ ᱟᱵᱚ ᱮᱠᱥ ᱥᱚᱨᱯᱚᱧᱪ ᱦᱚᱸᱠᱤᱱ ᱥᱮᱴᱮᱨ ᱞᱮᱱ ᱛᱟᱦᱮᱸᱫ᱾ ᱟᱨ ᱩᱱᱠᱤᱱ ᱫᱚ ᱨᱩᱝᱴᱟ ᱠᱳᱢᱯᱟᱱᱤ ᱵᱤᱨᱳᱫᱷ ᱨᱮᱜᱮ ᱠᱤᱱ ᱛᱟᱦᱮᱸ ᱠᱟᱱᱟ᱾ ᱟᱨ ᱟᱹᱰᱤ ᱟᱭᱢᱟ ᱩᱱᱠᱤᱱ ᱦᱚᱸ ᱢᱤᱫᱴᱟᱝ ᱠᱟᱛᱷᱟ ᱠᱤᱱ ᱫᱚᱦᱚ ᱠᱮᱜᱼᱟ ᱡᱮ ᱱᱚᱣᱟ ᱡᱟᱭᱜᱟ ᱨᱮᱫᱚ ᱯᱞᱟᱱᱴ ᱪᱮ ᱥᱴᱤᱞ ᱯᱞᱟᱱᱴ ᱟᱞᱚ ᱦᱩᱭᱩᱜ ᱢᱟ, ᱱᱚᱣᱟ ᱦᱩᱭ ᱞᱮᱱᱠᱷᱟᱱ ᱟᱹᱰᱤ ᱜᱮ ᱵᱟᱹᱲᱤᱡ ᱦᱩᱭᱩᱜᱼᱟ᱾ ᱡᱟᱦᱟᱸ ᱞᱮᱠᱟ ᱧᱩ ᱡᱚᱢ ᱞᱟᱹᱜᱤᱫ ᱫᱟᱜ ᱠᱷᱟᱨᱟᱯᱚᱜᱼᱟ, ᱩᱢ ᱟᱹᱨᱩᱵᱚᱜ ᱞᱟᱹᱜᱤᱫ ᱛᱮ ᱫᱟᱜ ᱠᱷᱟᱨᱟᱯᱚᱜᱼᱟ, ᱦᱚᱭ ᱠᱷᱟᱨᱟᱯᱚᱜᱼᱟ, ᱤᱱᱟᱹ ᱠᱷᱟᱱ ᱟᱵᱚᱣᱟᱜ ᱦᱚᱲᱢᱚ ᱨᱮᱦᱚᱸ ᱵᱮᱢᱟᱨ ᱦᱚᱸ ᱟᱨᱡᱟᱜᱼᱟ, ᱡᱤᱣᱤ ᱟᱹᱥᱩᱞᱚᱜ ᱦᱚᱸ ᱟᱹᱰᱤ ᱚᱥᱩᱵᱤᱫᱷᱟ ᱦᱩᱭᱩᱜ ᱥᱟᱶ ᱥᱟᱶᱛᱮ ᱟᱵᱚᱣᱟᱜ ᱡᱟᱦᱟᱸ ᱫᱷᱚᱨᱢᱟᱱᱩᱥᱴᱷᱟᱱ ᱜᱮ ᱢᱮᱱ ᱜᱟᱱᱚᱜᱼᱟ ᱡᱮ ᱡᱟᱹᱛᱤ ᱨᱮᱱᱟᱜ ᱢᱤᱫᱴᱟᱝ ᱱᱟᱜᱟᱢ ᱟᱱᱟᱜ ᱡᱟᱦᱟᱸ ᱩᱯᱨᱩᱢ ᱯᱚᱱᱰᱤᱛ ᱢᱩᱨᱢᱩᱣᱟᱜ ᱥᱚᱢᱟᱫᱷᱤ ᱴᱷᱟᱶ, ᱜᱩᱸᱰᱩᱨᱤᱭᱟᱹ ᱥᱚᱦᱤᱫ ᱫᱤᱵᱚᱥ, ᱱᱚᱝᱠᱟᱱᱟᱜ ᱢᱤᱫᱴᱟᱝ ᱫᱟᱢ ᱟᱱᱟᱜ ᱤᱛᱤᱦᱟᱥ ᱦᱚᱸ ᱢᱤᱴᱟᱹᱜᱼᱟ᱾ ᱚᱱᱟᱛᱮ ᱟᱹᱰᱤ ᱟᱹᱛᱩ ᱦᱚᱲ ᱟᱨ ᱚᱸᱰᱮ ᱟᱰᱮᱯᱟᱥᱮ ᱨᱮᱱ ᱟᱹᱰᱤ ᱟᱭᱢᱟ ᱟᱹᱫᱤᱵᱟᱹᱥᱤ ᱛᱮᱦᱮᱧ ᱱᱚᱣᱟ ᱵᱤᱨᱳᱫᱷ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱡᱚᱛᱚ ᱠᱷᱚᱱ ᱢᱟᱨᱟᱝ ᱠᱟᱛᱷᱟ ᱟᱨ ᱫᱩᱠ ᱫᱚ ᱱᱤᱛ ᱫᱷᱟᱹᱨᱤᱡ ᱛᱮ ᱱᱮᱛᱟ ᱟᱨ ᱢᱚᱱᱛᱨᱤ ᱠᱚ ᱱᱩᱠᱩᱣᱟᱜ ᱨᱟᱜ ᱟᱸᱫᱳᱲ ᱩᱱᱠᱩ ᱱᱮᱛᱟ ᱠᱚᱣᱟᱜ ᱞᱩᱛᱩᱨ ᱨᱮ ᱵᱟᱝ ᱜᱮ ᱥᱮᱴᱮᱨᱚᱜ ᱠᱟᱱᱟ᱾ ᱮᱠᱟᱞ ᱛᱮᱜᱮ, ᱮᱠᱟᱞ ᱛᱮᱜᱮ ᱵᱚᱭᱦᱟ, ᱮᱱᱠᱷᱟᱱ ᱧᱮᱞᱚᱜ ᱠᱟᱱᱟ ᱢᱟᱨᱟᱝ ᱢᱟᱨᱟᱝ ᱡᱟᱦᱟᱸᱭ ᱱᱮᱛᱟ ᱢᱮᱱᱟᱜ ᱟᱠᱟᱫ ᱠᱚᱣᱟ, ᱡᱟᱦᱟᱸᱭ ᱮᱢᱯᱤ ᱮᱢᱮᱞᱮ ᱢᱮᱱᱟᱜ ᱠᱚᱣᱟ, ᱩᱱᱠᱩ ᱠᱤᱱᱛᱩ ᱱᱚᱣᱟ ᱢᱩᱫᱽᱫᱟ ᱡᱟᱦᱟᱸ ᱢᱮᱱᱟᱜ ᱟᱠᱟᱫᱟ, ᱱᱚᱣᱟ ᱤᱥᱩ ᱫᱚ ᱠᱤᱱᱛᱩ ᱵᱟᱠᱚ ᱛᱩᱞ ᱨᱟᱠᱟᱵ ᱮᱫᱟ, ᱚᱸᱰᱮ ᱦᱚᱸ ᱵᱟᱠᱚ ᱥᱮᱴᱮᱨᱚᱜ ᱠᱟᱱᱟ᱾ ᱮᱱᱠᱷᱟᱱ ᱟᱨᱚ ᱢᱤᱫ ᱫᱷᱟᱣ ᱤᱧ ᱪᱟᱞᱟᱜᱼᱟ ᱠᱨᱤᱥᱱᱟ ᱦᱟᱸᱥᱫᱟ ᱜᱚᱢᱠᱮ ᱴᱷᱮᱱ᱾ ᱮᱱᱠᱷᱟᱱ ᱧᱮᱞᱚᱜ ᱠᱟᱱᱟ ᱨᱩᱝᱴᱟ ᱠᱳᱢᱯᱟᱱᱤ ᱡᱳᱨ ᱡᱚᱵᱚᱨ ᱟᱠᱚᱣᱟᱜ ᱯᱨᱚᱡᱮᱠᱴ ᱠᱚ ᱠᱚᱨᱟᱣ ᱜᱮᱭᱟ ᱡᱟᱦᱟᱸ ᱞᱮᱠᱟ ᱠᱟᱛᱮ ᱜᱮ᱾ ᱮᱱᱠᱷᱟᱱ ᱱᱚᱣᱟ ᱠᱚᱨᱟᱣ ᱡᱟᱦᱟᱸ ᱨᱩᱠᱟᱹᱣ ᱫᱟᱨᱟᱢ ᱞᱟᱹᱜᱤᱫ ᱚᱠᱟ ᱞᱮᱠᱟᱱ ᱯᱟᱹᱣᱲᱤ ᱞᱟᱦᱟ ᱤᱫᱤ ᱞᱟᱹᱠᱛᱤ ᱠᱟᱱᱟ, ᱥᱮ ᱱᱚᱣᱟ ᱯᱨᱚᱡᱮᱠᱴ ᱠᱚ ᱠᱚᱨᱟᱣ ᱞᱟᱹᱜᱤᱫ ᱚᱱᱟ ᱠᱚ ᱡᱩᱫᱤ ᱠᱚ ᱠᱚᱨᱟᱣ ᱦᱚᱪᱚᱭᱟ, ᱚᱞᱴᱟᱨᱱᱮᱴᱤᱵᱷ ᱡᱟᱦᱟᱱᱟᱜ ᱚᱱᱠᱟ ᱵᱮᱵᱚᱥᱛᱷᱟ ᱞᱟᱹᱠᱛᱤ ᱠᱟᱱᱟ? ᱪᱮᱫ ᱮᱢ ᱞᱟᱹᱭᱟ ᱜᱚᱢᱠᱮ? ᱱᱤᱦᱟᱹᱛᱤ, ᱱᱤᱦᱟᱹᱛᱤ ᱱᱚᱣᱟ ᱨᱮᱱᱟᱜ ᱫᱚ ᱵᱟᱧᱪᱟᱣ ᱨᱮᱱᱟᱜ ᱢᱤᱫᱴᱤᱡ ᱜᱮ ᱢᱮᱱᱟᱜᱼᱟ᱾ ᱛᱮᱦᱮᱧ ᱯᱩᱨᱟᱹ ᱵᱷᱟᱨᱚᱛ ᱡᱟᱠᱟᱛ ᱨᱮ 10ᱴᱤ ᱯᱚᱱᱚᱛ ᱨᱮ ᱯᱷᱤᱯᱛᱷ ᱥᱤᱰᱩᱞ ᱢᱮᱱᱛᱮ ᱥᱴᱮᱴ ᱢᱮᱱᱟᱜᱼᱟ᱾ ᱥᱤᱰᱩᱞ ᱵᱷᱤᱛᱨᱤ ᱨᱮ ᱟᱴᱴᱤ ᱯᱚᱱᱚᱛ ᱨᱮᱫᱚ ᱯᱮᱥᱟ ᱞᱟᱹᱜᱩᱭᱮᱱᱟ, ᱠᱤᱱᱛᱩ ᱡᱷᱟᱲᱠᱷᱚᱸᱰ ᱟᱨ ᱩᱲᱤᱥᱥᱟ ᱨᱮᱜᱮ ᱯᱮᱥᱟ ᱮᱠᱴ ᱵᱟᱭ, ᱚᱸᱰᱮ ᱡᱩᱫᱤ ᱦᱩᱱᱟᱹᱝ ᱨᱩᱞᱥ ᱮ ᱵᱮᱱᱟᱣᱟᱭ, ᱮᱱᱠᱷᱟᱱ ᱫᱚ ᱟᱹᱛᱩ ᱦᱚᱲ ᱚᱱᱟ ᱦᱟᱥᱟ ᱠᱚ ᱵᱟᱧᱪᱟᱣ ᱫᱟᱲᱮᱭᱟᱜᱼᱟ᱾ ᱮᱱ ᱨᱮᱦᱚᱸ ᱚᱱᱟ ᱨᱮᱱᱟᱜ ᱵᱮᱠᱚᱞᱯᱤᱠ ᱢᱮᱱᱟᱜᱼᱟ, ᱦᱟᱥᱟ ᱵᱟᱧᱪᱟᱜᱼᱟ᱾ ᱦᱟᱥᱟ ᱵᱟᱧᱪᱟᱣ ᱨᱮᱱᱟᱜ ᱫᱚ ᱱᱚᱣᱟ ᱜᱮ ᱢᱮᱱᱟᱜᱼᱟ ᱡᱮ ᱡᱟᱦᱟᱸ ᱜᱮ ᱚᱸᱰᱮᱱ ᱠᱚ ᱦᱚᱲ ᱛᱮᱦᱮᱧ ᱯᱷᱤᱨᱤ ᱡᱚᱢ ᱨᱮᱱᱟᱜ ᱠᱚ ᱯᱟᱹᱨᱠᱟᱹᱣ ᱟᱠᱟᱱᱟ ᱯᱟᱸᱪ ᱨᱟᱥᱚᱱ, ᱱᱚᱣᱟ ᱵᱟᱹᱜᱤ ᱦᱩᱭ ᱟᱠᱚᱣᱟ᱾ ᱮᱠ᱾ ᱫᱚᱥᱟᱨ ᱦᱩᱭᱩᱜ ᱠᱟᱱᱟ, ᱡᱟᱦᱟᱸ ᱛᱤᱱᱟᱹᱜ ᱜᱮ ᱱᱩᱠᱩ ᱟᱵᱚᱨᱮᱱ ᱯᱟᱵᱽᱞᱤᱠ ᱨᱤᱯᱨᱮᱡᱮᱱᱴᱮᱴᱤᱵᱷ ᱢᱮᱱᱟᱜ ᱠᱚᱣᱟ, ᱱᱩᱠᱩ ᱪᱮᱛᱟᱱ ᱨᱮ ᱮᱠᱥᱚᱱ ᱞᱟᱹᱜᱤᱫ ᱛᱮ, ᱜᱟᱰᱰᱷᱟ ᱦᱮ ᱜᱟᱰᱰᱷᱟ, ᱱᱩᱠᱩ ᱪᱮᱛᱟᱱ ᱨᱮ ᱮᱠᱥᱚᱱ ᱞᱟᱹᱜᱤᱫ ᱛᱮ ᱱᱩᱠᱩ ᱥᱟᱶ ᱱᱚᱱ ᱠᱚᱯᱟᱨᱮᱥᱚᱱ ᱪᱟᱞᱟᱣ ᱦᱩᱭᱩᱜᱼᱟ᱾ ᱱᱚᱱ ᱠᱚᱯᱟᱨᱮᱥᱚᱱ ᱨᱮ ᱡᱮᱢᱚᱱ ᱱᱩᱠᱩ ᱫᱚ ᱯᱮᱲᱟ ᱯᱩᱨᱵᱩ ᱡᱟᱦᱟᱸ ᱛᱤᱱᱟᱹᱜ ᱜᱮ ᱱᱚᱝᱠᱟᱱᱟᱜ ᱠᱟᱹᱢᱤ ᱦᱚᱨᱟ, ᱡᱟᱦᱟᱱᱟᱜ ᱜᱮ ᱵᱟᱯᱞᱟ ᱵᱤᱦᱟᱹ ᱪᱷᱩᱛ ᱪᱷᱟᱹᱴᱭᱟᱹᱨ ᱢᱩᱱᱱᱟ ᱜᱷᱚᱨᱱᱟ ᱨᱮ, ᱯᱟᱲᱟ ᱨᱮ, ᱯᱟᱛᱟ ᱨᱮ, ᱡᱟᱦᱟᱸ ᱨᱮᱜᱮ ᱱᱩᱠᱩ ᱠᱚ ᱦᱚᱦᱚ ᱟᱠᱚ ᱠᱟᱱᱟ ᱟᱨ ᱱᱩᱠᱩ ᱠᱚ ᱥᱮᱞᱮᱫ ᱠᱚ ᱦᱩᱭᱩᱜᱼᱟ᱾ ᱵᱟᱨᱭᱟ ᱠᱟᱹᱢᱤ ᱦᱩᱭᱮᱱᱟ᱾ ᱛᱮᱥᱟᱨ ᱠᱟᱹᱢᱤ ᱦᱩᱭᱩᱜ ᱠᱟᱱᱟ, ᱱᱚᱣᱟ ᱵᱤᱨᱩᱫᱽ ᱨᱮ ᱚᱸᱰᱮᱱᱤᱡ ᱠᱟᱞᱮᱠᱴᱚᱨ, ᱟᱨ ᱚᱸᱰᱮᱱ ᱠᱚ ᱡᱟᱦᱟᱸ ᱛᱤᱱᱟᱹᱜ ᱜᱮ ᱱᱩᱠᱩ ᱛᱟᱦᱥᱤᱞᱫᱟᱨ ᱠᱚ ᱢᱮᱱᱟᱜ ᱠᱚᱣᱟ, BDO ᱠᱚ ᱢᱮᱱᱟᱜ ᱠᱚᱣᱟ, ᱛᱷᱟᱱᱟ ᱣᱟᱞᱟ ᱠᱚ, ᱱᱩᱠᱩ ᱪᱮᱛᱟᱱ ᱨᱮ ᱥᱤᱰᱤᱥᱚᱱ ᱪᱟᱨᱡᱽ ᱞᱟᱜᱟᱣ ᱠᱟᱛᱮ ᱠᱮᱥ ᱦᱩᱭᱩᱜᱼᱟ᱾ ᱯᱮᱭᱟ ᱦᱚᱨ ᱢᱮᱱᱟᱜᱼᱟ᱾ ᱛᱚ ᱱᱚᱣᱟ ᱟᱵᱚ ᱮᱠᱥᱚᱱ ᱚᱸᱰᱮᱱ ᱠᱚᱠᱚ ᱦᱟᱛᱟᱣ ᱠᱷᱟᱱ ᱵᱤᱱᱟᱹ ᱞᱟᱹᱲᱦᱟᱹᱭ, ᱵᱤᱱᱟᱹ ᱢᱟᱨᱯᱤᱴ ᱛᱮ ᱦᱟᱥᱟ ᱠᱚ ᱵᱟᱧᱪᱟᱣ ᱫᱟᱲᱮᱭᱟᱜᱼᱟ᱾ ᱟᱞᱮᱭᱟᱜ ᱱᱚᱣᱟ ᱫᱚ ᱮᱠᱥᱯᱮᱨᱤᱢᱮᱱᱴ ᱢᱮᱱᱟᱜᱼᱟ᱾ ᱞᱮᱠᱤᱱ ᱱᱚᱣᱟ ᱚᱸᱰᱮᱱ ᱠᱚ ᱦᱚᱲ ᱛᱤᱱᱟᱹᱜ ᱱᱚᱣᱟ ᱞᱤᱰᱟᱨᱥᱤᱯ ᱚᱸᱰᱮ ᱟᱠᱚ ᱠᱚ ᱦᱟᱛᱟᱣ ᱫᱟᱲᱮᱭᱟᱜᱼᱟ, ᱚᱱᱟ ᱪᱮᱛᱟᱱ ᱨᱮ ᱰᱤᱯᱮᱱᱰ ᱟᱭ᱾ ᱮᱠᱟᱞ ᱛᱮᱜᱮ᱾ ᱜᱚᱢᱠᱮ, ᱟᱨᱚ ᱦᱤᱡᱩᱜ ᱠᱟᱱᱟ ᱟᱢ ᱴᱷᱮᱱ, ᱟᱨᱚ ᱵᱟᱹᱨᱤᱭᱟᱹᱞ ᱴᱷᱮᱱ ᱟᱨᱚ ᱢᱤᱫᱴᱟᱝ ᱠᱩᱠᱞᱤᱧ ᱫᱚᱦᱚᱭᱟ᱾ ᱮᱱᱠᱷᱟᱱ ᱵᱟᱹᱨᱤᱭᱟᱹᱞ, ᱨᱩᱝᱴᱟ ᱠᱳᱢᱯᱟᱱᱤ ᱡᱩᱫᱤ ᱵᱮᱨᱮᱫᱚᱜᱼᱟ, ᱚᱸᱰᱮ ᱡᱩᱫᱤ ᱠᱚ ᱛᱮᱭᱟᱨᱟ, ᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱩᱱᱤᱭᱟᱜ ᱡᱟᱦᱟᱸ ᱥᱚᱢᱟᱫᱷᱤ ᱥᱛᱷᱚᱞ ᱢᱮᱱᱟᱜ ᱠᱟᱫᱮᱭᱟ ᱟᱨ ᱚᱱᱟ ᱥᱟᱶᱛᱮ ᱜᱚᱸᱰᱩᱨᱤᱭᱟ ᱥᱟᱹᱦᱤ ᱴᱷᱟᱶ, ᱚᱱᱟ ᱠᱤ ᱩᱪᱷᱟᱹᱫᱚᱜᱼᱟ? ᱪᱮᱫ ᱠᱚ ᱞᱟᱹᱭᱫᱟ ᱚᱸᱰᱮ ᱨᱮᱱ ᱟᱛᱳ ᱦᱚᱲ ᱠᱚ? ᱠᱟᱛᱷᱟ ᱠᱟᱱᱟ, ᱢᱤᱫ ᱵᱤᱛᱟᱹ ᱨᱮᱱᱟᱜ ᱥᱤᱢᱟᱹ ᱨᱮᱱᱟᱜ ᱠᱟᱛᱷᱟ ᱠᱟᱱᱟ᱾ ᱡᱩᱫᱤ ᱱᱚᱰᱮ ᱢᱤᱫ ᱫᱷᱟᱣ ᱯᱟᱣᱟᱨ ᱯᱞᱟᱱᱴ ᱵᱟᱹᱭᱥᱟᱹᱣ ᱞᱮᱱᱠᱷᱟᱱ, ᱪᱮ ᱴᱟᱴᱟ ᱥᱴᱤᱞ ᱵᱟᱹᱭᱥᱟᱹᱣ ᱞᱮᱱᱠᱷᱟᱱ, ᱦᱤᱡᱩᱜ ᱠᱟᱱ ᱫᱤᱱ ᱨᱮ ᱚᱸᱰᱮ ᱢᱤᱫ ᱪᱮᱛᱟᱱ ᱠᱷᱚᱱ ᱡᱟᱦᱟᱸ ᱰᱟᱥᱴ, ᱚᱱᱟ ᱜᱩᱨᱩ ᱜᱚᱢᱠᱮ ᱛᱤᱠᱤᱱᱟᱜ ᱛᱚᱯᱟ ᱪᱮᱛᱟᱱ ᱨᱮ ᱧᱩᱨᱩᱜᱼᱟ᱾ ᱚᱱᱟ ᱥᱟᱞᱟᱜ ᱥᱟᱞᱟᱜ ᱛᱮ ᱥᱟᱣᱩᱱᱰ ᱨᱮᱱᱟᱜ ᱯᱚᱞᱩᱥᱚᱱ, ᱚᱱᱟ ᱵᱟᱡᱟᱜᱼᱟ᱾ ᱵᱚᱸᱜᱟ ᱵᱩᱨᱩ ᱨᱮᱱᱟᱜ ᱡᱟᱦᱟᱸ ᱯᱚᱵᱤᱛᱨᱚ ᱡᱟᱦᱟᱸ ᱴᱷᱟᱶ, ᱡᱟᱦᱟᱸ ᱢᱚᱦᱚᱞ, ᱚᱱᱟ ᱠᱷᱟᱨᱟᱯᱚᱜᱼᱟ᱾ ᱚᱱᱟ ᱥᱟᱞᱟᱜ ᱥᱟᱞᱟᱜ ᱛᱮ ᱟᱹᱰᱤ ᱞᱮᱠᱟᱱ ᱦᱚᱲ ᱦᱚᱯᱚᱱ ᱠᱚ ᱦᱤᱡᱩᱜ ᱟᱠᱚ, ᱥᱮᱱᱚᱜ ᱟᱠᱚ, ᱚᱸᱰᱮᱱᱟᱜ ᱚᱥᱛᱤᱛᱛᱚ ᱵᱟᱹᱭ ᱵᱟᱹᱭ ᱛᱮ ᱠᱷᱟᱛᱨᱟᱜᱼᱟ᱾ ᱵᱟᱹᱭ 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 ᱛᱮ ᱚᱱᱟ ᱦᱚᱸ ᱢᱮᱴᱟᱜᱼᱟ᱾ ᱟᱨ ᱦᱤᱡᱩᱜ ᱠᱟᱱ ᱫᱤᱱ ᱨᱮᱫᱚ ᱱᱚᱣᱟ ᱥᱟᱹᱨᱤ ᱟᱨ ᱢᱟᱱᱮ ᱴᱷᱟᱹᱣᱠᱟᱹ ᱞᱮᱠᱟᱱ ᱡᱤᱱᱤᱥ ᱠᱟᱱ ᱜᱮᱭᱟ ᱡᱮ ᱥᱚᱨᱠᱟᱨ ᱦᱚᱸ ᱱᱚᱣᱟ ᱠᱟᱛᱷᱟᱭ ᱢᱮᱱᱮᱫ ᱜᱮᱭᱟ, ᱫᱩᱱᱤᱭᱟᱹ ᱠᱷᱚᱱ ᱱᱩᱠᱩ ᱟᱹᱫᱤᱵᱟᱹᱥᱤ ᱡᱟᱹᱛᱤ ᱢᱩᱪᱟᱹᱫ ᱞᱮᱠᱟᱱᱟᱜ ᱢᱚᱦᱚᱞ ᱦᱚᱸᱭ ᱵᱮᱱᱟᱣᱮᱫᱼᱟ᱾ ᱡᱟᱭᱜᱟ ᱡᱟᱭᱜᱟ ᱨᱮ ᱰᱮᱢ ᱧᱩᱛᱩᱢ ᱛᱮ, ᱠᱷᱟᱫᱟᱱ ᱧᱩᱛᱩᱢ ᱛᱮ, ᱠᱟᱹᱨᱠᱷᱟᱱᱟ ᱧᱩᱛᱩᱢ ᱛᱮ ᱟᱹᱰᱤ ᱟᱭᱢᱟ ᱴᱷᱟᱶ ᱨᱮᱵᱚᱱ ᱧᱮᱞ ᱟᱠᱟᱫᱼᱟ, ᱟᱹᱰᱤ ᱜᱟᱱ ᱟᱹᱫᱤᱵᱟᱹᱥᱤ ᱟᱠᱚᱣᱟᱜ ᱚᱛ ᱦᱟᱥᱟ ᱠᱷᱚᱱ ᱩᱱᱠᱩ ᱠᱚ ᱵᱮᱫᱚᱠᱷᱚᱞ ᱟᱠᱟᱫ ᱠᱚᱣᱟ ᱟᱨ ᱩᱱᱠᱩ ᱡᱟᱡᱟᱵᱚᱨᱚ ᱠᱚ ᱵᱮᱱᱟᱣ ᱟᱠᱟᱫ ᱠᱚᱛᱮ ᱱᱤᱛᱚᱜ ᱦᱚᱸ ᱵᱷᱟᱨᱚᱛ ᱫᱤᱥᱚᱢ ᱨᱮ ᱟᱹᱫᱤᱵᱟᱹᱥᱤᱭᱟᱜ ᱡᱚᱱᱚᱥᱚᱝᱠᱷᱭᱟ ᱠᱚᱢ ᱪᱟᱵᱟᱜ ᱠᱟᱱᱟ᱾ ᱤᱭᱩᱱᱟᱭᱴᱮᱰ ᱱᱮᱥᱚᱱ ᱞᱮᱠᱟᱱ ᱦᱚᱸᱭ ᱢᱮᱱ ᱫᱟᱲᱮᱭᱟᱜ ᱠᱟᱱᱟ ᱡᱮ ᱵᱷᱟᱨᱚᱛ ᱨᱮ ᱟᱹᱫᱤᱵᱟᱹᱥᱤ ᱵᱟᱹᱱᱩᱜ ᱠᱚᱣᱟ᱾ ᱟᱨ ᱱᱚᱰᱮ ᱢᱟ ᱱᱚᱣᱟ ᱞᱮᱠᱟᱱ ᱠᱟᱛᱷᱟ ᱠᱟᱱᱟ᱾ ᱟᱨ ᱦᱤᱡᱩᱜ ᱠᱟᱱ ᱫᱤᱱ ᱨᱮ ᱡᱩᱫᱤ ᱱᱚᱰᱮ ᱢᱤᱫ ᱫᱷᱟᱣ ᱥᱴᱤᱞ ᱯᱞᱟᱱᱴ ᱵᱮᱱᱟᱣ ᱞᱮᱱᱠᱷᱟᱱ ᱟᱹᱰᱤ ᱟᱭᱢᱟ ᱫᱮᱥ ᱟᱨ ᱫᱤᱥᱚᱢ ᱠᱷᱚᱱ ᱥᱮᱬᱟ ᱥᱮᱬᱟ ᱦᱚᱲ ᱠᱚ ᱦᱤᱡᱩᱜ ᱟᱠᱚ, ᱥᱮᱱᱚᱜ ᱟᱠᱚ, ᱵᱟᱥᱟᱜ ᱟᱠᱚ, ᱰᱮᱨᱟᱜ ᱟᱠᱚ, ᱟᱠᱚᱣᱟᱜ ᱫᱤᱥᱚᱢ ᱞᱮᱠᱟ, ᱟᱠᱚᱣᱟᱜ ᱠᱟᱹᱢᱤ ᱞᱮᱠᱟᱛᱮ ᱦᱤᱡᱩᱜ ᱥᱮᱱᱚᱜᱼᱟ ᱥᱟᱱᱛᱟᱲ᱾ ᱮᱱᱠᱷᱟᱱ ᱟᱨᱚ ᱢᱤᱫ ᱫᱷᱟᱣ ᱠᱨᱤᱥᱱᱟ ᱜᱚᱢᱠᱮ ᱴᱷᱮᱱᱤᱧ ᱪᱟᱞᱟᱜᱼᱟ᱾ ᱠᱨᱤᱥᱱᱟ ᱜᱚᱢᱠᱮ, ᱱᱚᱣᱟ ᱠᱩᱠᱞᱤ ᱜᱮ ᱟᱢ ᱴᱷᱮᱱᱤᱧ ᱫᱚᱦᱚᱭᱟ᱾ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱯᱨᱚᱡᱮᱠᱴ ᱠᱚ ᱛᱮᱭᱟᱨᱚᱜ ᱠᱟᱱᱟ, ᱡᱟᱹᱥᱛᱤ ᱠᱟᱭᱛᱮ ᱩᱲᱤᱥᱥᱟ, ᱵᱮᱝᱜᱚᱞ ᱟᱨ ᱡᱷᱟᱲᱠᱷᱚᱸᱰ ᱯᱚᱱᱚᱛ ᱨᱮ ᱡᱟᱹᱥᱛᱤ ᱠᱟᱭᱛᱮ ᱧᱮᱞᱚᱜ ᱠᱟᱱᱟ, ᱟᱹᱫᱤᱵᱟᱹᱥᱤ ᱠᱚᱣᱟᱜ ᱚᱛ ᱦᱟᱥᱟ ᱨᱮᱜᱮ ᱢᱟᱨᱟᱝ ᱢᱟᱨᱟᱝ ᱯᱨᱚᱡᱮᱠᱴ ᱛᱮᱭᱟᱨᱚᱜ ᱠᱟᱱᱟ ᱟᱨ ᱟᱹᱫᱤᱵᱟᱹᱥᱤ ᱦᱚᱲ ᱠᱚ ᱥᱟᱦᱟ ᱦᱚᱪᱚᱜ ᱠᱟᱱᱟ ᱠᱚ᱾ ᱱᱚᱣᱟ ᱫᱚ ᱪᱮᱫ ᱯᱚᱞᱤᱴᱤᱠᱟᱞ ᱪᱚᱠᱨᱟᱱᱛᱚ ᱠᱟᱱᱟ ᱥᱮ ᱪᱮᱫ? ᱦᱮᱸ, ᱱᱚᱣᱟ ᱠᱚ ᱮᱠᱫᱚᱢ ᱵᱤᱞᱠᱩᱞ, ᱵᱤᱞᱠᱩᱞ᱾ ᱱᱚᱣᱟ ᱫᱚ ᱱᱚᱝᱠᱟᱭᱮᱱᱟ ᱛᱚ, ᱟᱹᱵᱤᱱ ᱛᱮᱦᱮᱧ ᱡᱟᱦᱟᱸ ᱞᱮᱠᱟ ᱵᱟᱹᱨᱭᱟᱹᱞᱮ ᱢᱮᱱ ᱮᱫᱟ ᱡᱮ ᱚᱸᱰᱮ ᱚᱱᱟ ᱫᱚᱠᱚ ᱟᱲᱟᱜ ᱠᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱹᱞᱤᱧ ᱯᱩᱨᱟᱹ ᱯᱞᱟᱱ ᱟᱨ ᱚᱱᱟ ᱯᱨᱚᱡᱮᱠᱴ ᱞᱤᱧ ᱧᱮᱞ ᱟᱠᱟᱜᱼᱟ ᱡᱮ ᱩᱱᱤ ᱫᱚ ᱱᱚᱣᱟ ᱥᱟᱶ ᱠᱳᱱᱳ ᱢᱚᱛᱞᱚᱵ ᱵᱟᱹᱱᱩᱜ ᱟᱱᱟ᱾ ᱟᱨ ᱟᱵᱚᱨᱮᱱ ᱠᱚᱛᱚᱠ ᱜᱟᱱ ᱦᱚᱲ ᱠᱚ ᱦᱟᱛᱟᱣ ᱩᱛᱟᱹᱨ ᱟᱠᱟᱫ ᱯᱩᱭᱥᱟᱹ᱾ ᱚᱸᱰᱮᱱ ᱠᱚ ᱯᱚᱞᱤᱴᱤᱠᱟᱞ ᱞᱤᱰᱟᱨ ᱢᱟᱠᱚ ᱦᱟᱛᱟᱣ ᱟᱠᱟᱫ, ᱮᱠ ᱱᱚᱢᱵᱚᱨ᱾ ᱫᱚᱥᱟᱨ ᱦᱩᱭᱩᱜ ᱠᱟᱱᱟ, ᱟᱵᱚᱨᱮᱱ ᱡᱟᱦᱟᱸ ᱜᱮ ᱥᱳᱥᱟᱞ ᱮᱠᱴᱤᱵᱷᱤᱥᱴ ᱢᱮᱱᱟᱜ ᱠᱚᱣᱟ, ᱤᱵᱷᱮᱱ ᱰᱟᱸᱰᱵᱩᱥ ᱨᱮᱱ ᱦᱚᱲ ᱦᱚᱸᱠᱚ ᱦᱟᱛᱟᱣ ᱟᱠᱟᱫ᱾ ᱧᱩᱛᱩᱢ ᱵᱟᱹᱞᱤᱧ ᱞᱟᱹᱭᱮᱜᱼᱟ, ᱰᱟᱸᱰᱵᱩᱥ ᱨᱮᱱ ᱦᱚᱲ ᱦᱚᱸ ᱵᱟᱨ ᱯᱮ ᱦᱚᱲ ᱠᱚ ᱦᱟᱛᱟᱣ ᱟᱠᱟᱫᱼᱟ, ᱵᱮᱥ ᱢᱚᱴᱟ ᱯᱩᱭᱥᱟᱹ, ᱟᱨ ᱚᱱᱟ ᱛᱮᱠᱚ ᱛᱷᱤᱨ ᱟᱠᱟᱱᱟ᱾ ᱚᱱᱟᱛᱮ ᱱᱚᱣᱟ ᱰᱟᱸᱰᱵᱩᱥ ᱵᱟᱧᱪᱟᱜᱼᱟ, ᱱᱚᱝᱠᱟᱱᱟᱜ ᱫᱚ ᱵᱟᱭ ᱧᱮᱞᱚᱜᱚᱜ ᱠᱟᱱᱟ᱾ ᱤᱵᱷᱮᱱ ᱡᱩᱫᱤᱭᱳ ᱚᱸᱰᱮᱱ ᱠᱚ ᱦᱚᱲ ᱱᱤᱛᱚᱜ ᱦᱚᱸ ᱪᱮᱸᱜᱷᱟ ᱪᱟᱛᱠᱟᱨ ᱢᱮᱱᱟᱜᱼᱟ, ᱦᱩᱭᱩᱜᱼᱟ, ᱮᱱᱠᱷᱟᱱ ᱠᱚ ᱵᱟᱧᱪᱟᱣ ᱫᱟᱲᱮᱭᱟᱜᱼᱟ᱾ ᱟᱹᱞᱤᱧ ᱚᱱᱟ ᱦᱚᱨ ᱰᱟᱦᱟᱨ ᱞᱤᱧ ᱞᱟᱹᱭ ᱟᱠᱚᱣᱟ, ᱚᱱᱟ ᱦᱚᱨ ᱰᱟᱦᱟᱨ ᱚᱠᱟ ᱞᱮᱠᱟ, ᱚᱱᱟ ᱟᱯᱱᱟᱨ ᱞᱮᱠᱷᱟᱱ ᱱᱤᱦᱟᱹᱛᱤ ᱠᱚ ᱵᱟᱧᱪᱟᱜᱼᱟ᱾ ᱟᱨ ᱵᱟᱧᱪᱟᱜ ᱨᱮᱱᱟᱜ ᱢᱮᱱᱟᱜᱼᱟ, ᱱᱚᱱ ᱠᱚᱯᱟᱨᱮᱥᱚᱱ, ᱱᱚᱱ ᱵᱷᱟᱭᱞᱮᱱᱥ ᱛᱮᱜᱮ ᱦᱩᱭᱩᱜᱼᱟ᱾ ᱠᱟᱞᱤᱝ ᱱᱚᱜᱚᱨ ᱨᱮᱠᱚ ᱞᱟᱜᱟ ᱦᱚᱪᱚᱭᱮᱱᱟ, 30ᱴᱤ ᱟᱹᱛᱩ ᱪᱟᱵᱟᱭᱮᱱᱟ, ᱱᱚᱠᱨᱤ ᱦᱚᱸ ᱪᱟᱵᱟᱭᱮᱱᱟ, ᱦᱟᱥᱟ ᱦᱚᱸ ᱪᱟᱵᱟᱭᱮᱱᱟ᱾ ᱥᱮᱢ ᱡᱤᱱᱤᱥ ᱱᱚᱰᱮ ᱜᱷᱚᱴᱱᱟ ᱜᱷᱟᱴᱟᱜ ᱞᱟᱹᱜᱤᱫ, ᱢᱟᱱᱮ ᱟᱹᱫᱤᱵᱟᱹᱥᱤ ᱮᱨᱤᱭᱟ ᱨᱮᱜᱮ ᱵᱤᱠᱟᱥ ᱨᱮᱱᱟᱜ ᱢᱚᱰᱮᱞ ᱠᱚ ᱟᱹᱜᱩᱭᱮᱫᱟ, ᱢᱟᱱᱮ ᱟᱹᱫᱤᱵᱟᱹᱥᱤ ᱪᱟᱵᱟ᱾ ᱟᱹᱫᱤᱵᱟᱹᱥᱤ ᱪᱟᱵᱟ ᱢᱟᱱᱮ ᱜᱮ ᱯᱩᱨᱟᱹ ᱵᱷᱟᱨᱚᱛ ᱨᱮ ᱟᱨᱭᱚ ᱠᱚᱣᱟᱜ ᱥᱟᱢᱨᱟᱡᱽ ᱦᱩᱭᱩᱜᱼᱟ, ᱵᱟᱦᱨᱮ ᱵᱤᱫᱮᱥᱤ ᱠᱚᱣᱟᱜ ᱱᱚᱰᱮ ᱨᱟᱡᱽ ᱪᱟᱞᱟᱜᱼᱟ᱾ ᱚᱱᱟᱛᱮ ᱱᱚᱣᱟ ᱡᱤᱱᱤᱥ ᱮᱠᱟᱞ ᱜᱮ ᱚᱸᱰᱮ ᱢᱟ ᱟᱹᱞᱤᱧ ᱢᱟ ᱵᱟᱹᱞᱤᱧ ᱥᱟᱯᱳᱨᱴᱟ ᱡᱮ ᱠᱳᱢᱯᱟᱱᱤ ᱵᱟᱹᱭᱥᱟᱹᱣ ᱞᱮᱱ ᱮᱱᱟᱝ ᱜᱮ ᱚᱸᱰᱮᱱ ᱠᱚ ᱦᱚᱲ ᱨᱳᱡᱽᱜᱟᱨᱚᱜᱼᱟ ᱠᱚ, ᱚᱱᱠᱟᱱ ᱠᱟᱛᱷᱟ ᱫᱚ ᱵᱟᱝ ᱠᱟᱱᱟ᱾ ᱥᱚᱨᱠᱟᱨᱟᱜ ᱟᱹᱰᱤᱜᱟᱱ ᱟᱨᱦᱚᱸ ᱭᱳᱡᱚᱱᱟ ᱢᱮᱱᱟᱜᱼᱟ ᱡᱟᱦᱟᱸᱛᱮ ᱩᱱᱠᱩ ᱚᱸᱰᱮᱱ ᱠᱚ ᱟᱹᱫᱤᱵᱟᱹᱥᱤ ᱠᱚ ᱞᱟᱦᱟᱱᱛᱤ ᱞᱟᱹᱜᱤᱫ ᱚᱱᱠᱟᱱᱟᱜ ᱯᱟᱹᱣᱲᱤ ᱠᱚ ᱪᱟᱞᱟᱣ ᱫᱟᱲᱮᱭᱟᱜᱼᱟ᱾ ᱟᱫᱚ ᱱᱚᱣᱟ ᱨᱮᱱᱟᱜ ᱤᱪᱪᱷᱟ ᱥᱚᱠᱛᱤ ᱚᱸᱰᱮᱱ ᱠᱚ ᱚᱞ ᱯᱟᱲᱦᱟᱣ ᱦᱚᱲᱟᱜ ᱵᱟᱹᱱᱩᱜ ᱟᱱᱟ, ᱚᱱᱟ ᱵᱷᱤᱡᱚᱱ ᱛᱟᱠᱚ ᱵᱟᱹᱱᱩᱜ ᱟᱱᱟ, ᱡᱟᱦᱟᱸ ᱠᱷᱟᱹᱛᱤᱨ ᱛᱮ ᱚᱸᱰᱮᱱ ᱠᱚ ᱦᱚᱲ ᱛᱮᱦᱮᱧ ᱟᱱᱰᱮᱵᱷᱞᱚᱯ ᱢᱮᱱᱟᱜ ᱠᱚᱣᱟ᱾ ᱟᱨ ᱟᱱᱰᱮᱵᱷᱞᱚᱯ ᱢᱮᱱᱟᱜ ᱠᱚ ᱠᱷᱟᱹᱛᱤᱨ ᱛᱮ ᱢᱮᱱᱮᱫᱼᱟ ᱠᱚ ᱪᱟᱥᱵᱟᱥ ᱨᱮ ᱫᱟᱜ ᱠᱚ ᱮᱢᱟᱱ ᱠᱚ ᱥᱩᱵᱤᱫᱷᱟ ᱠᱚ ᱵᱟᱹᱱᱩᱜ ᱟᱱᱟ, ᱚᱱᱟᱛᱮ ᱪᱟᱥᱵᱟᱥ ᱵᱟᱭ ᱦᱩᱭᱩᱜ ᱠᱟᱱᱟ᱾ ᱛᱚ ᱥᱚᱨᱠᱟᱨ ᱱᱚᱣᱟ ᱤᱫᱤ ᱞᱮᱠᱟᱛᱮ ᱥᱟᱸᱜᱮᱱ ᱦᱟᱛᱟᱣ ᱢᱟ᱾ ᱤᱱᱟᱹ ᱯᱷᱮᱠᱴᱨᱤ ᱜᱮ ᱵᱮᱱᱟᱣ ᱠᱟᱛᱮ ᱟᱡ ᱤᱱᱟᱹ ᱠᱷᱟᱱ ᱡᱩᱫᱤ ᱛᱮᱦᱮᱧ ᱦᱟᱥᱟ ᱜᱮ ᱪᱟᱵᱟᱜᱼᱟ, ᱤᱱᱟᱹ ᱠᱷᱟᱱ ᱦᱟᱥᱟ ᱪᱟᱵᱟ ᱟᱠᱟᱱ ᱠᱷᱟᱱ ᱪᱟᱥᱟᱭ ᱚᱠᱟᱨᱮ? ᱦᱤᱡᱩᱜ ᱠᱟᱱ ᱫᱤᱱ ᱩᱱᱠᱩ ᱦᱚᱲ ᱚᱠᱟ ᱨᱮᱠᱚ ᱛᱟᱦᱮᱱᱟ? ᱢᱮᱱᱟ ᱠᱚ, ᱟᱢ ᱡᱩᱫᱤ ᱦᱟᱹᱠᱩ ᱜᱚᱡ ᱥᱟᱱᱟᱭᱮᱫ ᱢᱮ, ᱤᱱᱟᱹ ᱠᱷᱟᱱ ᱦᱟᱹᱠᱩ ᱫᱟᱜ ᱠᱷᱚᱱ ᱪᱷᱟᱰᱟᱭ ᱢᱮ, ᱟᱡ ᱟᱡ ᱛᱮᱜᱮ ᱚᱴᱳᱢᱮᱴᱤᱠ ᱜᱩᱡᱩᱜᱼᱟᱭ᱾ ᱚᱱᱠᱟ ᱜᱮ ᱢᱟᱹᱱᱢᱤ ᱡᱩᱫᱤ ᱟᱹᱫᱤᱵᱟᱹᱥᱤ ᱪᱟᱵᱟ ᱥᱟᱱᱟᱭᱮᱫ ᱢᱮᱱᱟ, ᱚᱛ ᱦᱟᱥᱟ ᱠᱷᱚᱱ ᱩᱱᱤ ᱫᱚ ᱪᱷᱩᱰᱟᱹᱨᱮ ᱢᱮ᱾ ᱤᱱᱟᱹ ᱠᱷᱟᱱ ᱩᱱᱤ ᱫᱚ ᱜᱩᱞᱤ ᱜᱚᱡ ᱫᱚ ᱵᱟᱭ ᱦᱩᱭᱩᱜᱼᱟ, ᱫᱟᱞ ᱦᱚᱸ ᱵᱟᱭ ᱦᱩᱭᱩᱜᱼᱟ, ᱞᱟᱜᱟ ᱦᱚᱸ ᱵᱟᱭ ᱦᱩᱭᱩᱜᱼᱟ, ᱟᱡ ᱟᱡ ᱛᱮᱜᱮ ᱜᱩᱡᱩᱜᱼᱟᱭ, ᱩᱱᱤ ᱫᱚ ᱪᱟᱵᱟᱜᱼᱟᱭ, ᱚᱥᱛᱤᱛᱣ ᱢᱮᱴᱟᱜᱼᱟ, ᱚᱥᱛᱤᱛᱣ ᱥᱚᱝᱥᱠᱨᱤᱛᱤ ᱪᱟᱵᱟᱜᱼᱟ, ᱩᱱᱤᱭᱟᱜ ᱯᱚᱨᱚᱢᱯᱚᱨᱟ ᱛᱟᱭ ᱪᱟᱵᱟᱜᱼᱟ, ᱩᱱᱤᱭᱟᱜ ᱯᱟᱦᱪᱟᱱ ᱛᱟᱭ ᱪᱟᱵᱟᱜᱼᱟ, ᱵᱷᱟᱥᱟ ᱥᱚᱝᱥᱠᱨᱤᱛᱤ ᱛᱟᱭ ᱪᱟᱵᱟᱜᱼᱟ, ᱞᱟᱭ ᱞᱟᱠᱪᱟᱨ ᱛᱟᱭ ᱪᱟᱵᱟᱜᱼᱟ᱾ ᱤᱱᱟᱹ ᱠᱷᱟᱱ ᱩᱱᱤ ᱦᱚᱲᱟᱜ ᱪᱮᱫ ᱛᱟᱦᱮᱱᱟ? ᱵᱟᱧᱡᱟᱨᱟᱱᱚᱜᱼᱟᱭ᱾ ᱛᱚ ᱛᱮᱦᱮᱧ ᱵᱟᱧᱡᱟᱨᱟᱱ ᱠᱚ ᱵᱮᱱᱟᱣ ᱵᱚᱱ ᱞᱟᱹᱜᱤᱫ ᱱᱚᱣᱟ ᱫᱚ ᱟᱹᱰᱤ ᱥᱟᱡᱤᱥ ᱠᱟᱱᱟ᱾ ᱱᱚᱣᱟ ᱵᱤᱠᱟᱥ ᱫᱚ ᱱᱚᱣᱟ ᱠᱚᱫᱚ ᱵᱟᱠᱚ ᱢᱮᱱᱟ᱾ ᱛᱮᱦᱮᱧ ᱟᱢᱟᱜ ᱡᱮᱛᱮᱭᱟᱜ ᱪᱟᱵᱟ ᱠᱟᱛᱮ ᱚᱱᱟ ᱪᱮᱫ ᱵᱤᱠᱟᱥ ᱥᱟᱱᱟᱭ ᱠᱟᱱᱟ? ᱛᱮᱦᱮᱧ ᱦᱟᱹᱨᱤᱡ ᱟᱹᱫᱤᱵᱟᱹᱥᱤ ᱵᱟᱠᱚ ᱵᱤᱠᱟᱥ ᱫᱟᱲᱮᱭᱟᱜ ᱱᱟ 76 ᱥᱟᱞ ᱨᱮ, ᱥᱚᱨᱠᱟᱨ ᱴᱷᱮᱱ ᱚᱱᱠᱟᱱᱟᱜ ᱢᱚᱰᱮᱞ ᱜᱮ ᱵᱟᱹᱱᱩᱜ ᱟᱱᱟᱝ ᱡᱮ ᱟᱹᱫᱤᱵᱟᱹᱥᱤ ᱵᱤᱠᱟᱥᱟᱭ᱾ ᱟᱡᱟᱜ ᱡᱟᱵ ᱛᱟᱠ ᱯᱚᱨᱚᱢᱯᱚᱨᱟ, ᱟᱡᱟᱜ ᱤᱛᱤᱦᱟᱥ, ᱟᱡᱟᱜ ᱩᱱᱤ ᱫᱷᱟᱨᱚᱦᱟᱨ ᱟᱡ ᱵᱟᱭ ᱵᱟᱧᱪᱟᱣ ᱫᱟᱲᱮᱭᱟᱜᱼᱟ, ᱤᱱᱟᱹ ᱠᱷᱟᱱ ᱩᱱᱤ ᱫᱚ ᱵᱟᱭ ᱞᱟᱦᱟᱜᱼᱟ᱾ ᱟᱫᱚ ᱚᱱᱟ ᱞᱟᱦᱟᱜ ᱞᱟᱹᱜᱤᱫ ᱫᱚ ᱯᱮᱥᱟ ᱮᱠᱴ ᱡᱟᱦᱟᱸ ᱵᱮᱱᱟᱣ ᱟᱠᱟᱱᱟ, ᱯᱮᱥᱟ ᱨᱩᱞᱥ, ᱚᱱᱟ ᱵᱮᱱᱟᱣ ᱦᱩᱭᱩᱜᱼᱟ, ᱥᱚᱨᱠᱟᱨ ᱞᱟᱹᱜᱩᱭ ᱢᱟᱭ ᱚᱸᱰᱮ, ᱤᱱᱟᱹ ᱠᱷᱟᱱ ᱚᱸᱰᱮᱱ ᱠᱚ ᱟᱹᱫᱤᱵᱟᱹᱥᱤ ᱩᱱᱠᱩ ᱟᱠᱚ ᱛᱮᱠᱚ ᱞᱟᱦᱟᱜᱼᱟ᱾ ᱱᱚᱣᱟ ᱢᱤᱫᱴᱤᱡ ᱦᱚᱨ ᱰᱟᱦᱟᱨ ᱢᱮᱱᱟᱜᱼᱟ᱾ ᱱᱚᱣᱟ ᱢᱤᱫᱴᱤᱡ ᱮᱠᱫᱚᱢ ᱯᱟᱠᱠᱟ ᱥᱚᱴᱷᱤᱠ ᱦᱚᱨ ᱰᱟᱦᱟᱨ ᱢᱮᱱᱟᱜᱼᱟ᱾ ᱚᱱᱟ ᱵᱟᱧᱪᱟᱣ ᱞᱟᱹᱜᱤᱫ ᱛᱮᱜᱮ ᱱᱚᱣᱟ ᱯᱮᱥᱟ ᱮᱠᱴ ᱫᱚ ᱥᱮᱱᱴᱨᱟᱞ ᱜᱚᱵᱷᱚᱨᱱᱢᱮᱱᱴ 1996 ᱨᱮ ᱵᱮᱱᱟᱣ ᱟᱠᱟᱫᱟ᱾ ᱞᱮᱠᱤᱱ ᱡᱷᱟᱲᱠᱷᱚᱸᱰ ᱟᱨ ᱩᱲᱤᱥᱥᱟ ᱥᱚᱨᱠᱟᱨ ᱱᱚᱣᱟ ᱵᱟᱹᱠᱤᱱ ᱞᱟᱹᱜᱩᱭᱮᱫᱟ᱾ ᱵᱟᱹᱠᱤ ᱥᱴᱮᱴ ᱨᱮ ᱞᱟᱹᱜᱩᱭᱮᱱᱟ, ᱞᱮᱠᱤᱱ ᱱᱚᱣᱟ ᱵᱟᱨᱭᱟ ᱥᱴᱮᱴ ᱨᱮ ᱚᱱᱟ ᱞᱟᱹᱜᱤᱫ ᱵᱟᱠᱚ ᱞᱟᱹᱜᱩᱭᱮᱫᱟ, ᱛᱟᱠᱤ ᱱᱚᱰᱮ ᱠᱳᱢᱯᱟᱱᱤ ᱠᱮ ᱦᱟᱥᱟ ᱠᱚ ᱮᱢ ᱫᱟᱲᱮᱭᱟᱭ ᱢᱟ᱾ ᱱᱚᱣᱟ ᱡᱤᱱᱤᱥ ᱚᱸᱰᱮᱱ ᱠᱚ ᱞᱤᱰᱟᱨ ᱵᱟᱠᱚ ᱵᱩᱡᱷᱟᱹᱣ ᱟᱠᱟᱫ᱾ ᱱᱚᱣᱟ ᱡᱤᱱᱤᱥ ᱵᱟᱠᱚ ᱵᱩᱡᱷᱟᱹᱣ ᱟᱠᱟᱫ, ᱚᱱᱟ ᱠᱷᱟᱹᱛᱤᱨ ᱛᱮ ᱩᱱᱠᱩ ᱯᱩᱭᱥᱟᱹ ᱠᱚ ᱦᱟᱛᱟᱣ ᱟᱠᱟᱫᱼᱟ, ᱚᱸᱰᱮᱱ ᱠᱚ ᱞᱳᱠᱟᱞ ᱮᱢᱮᱞᱮ ᱠᱚ ᱦᱟᱛᱟᱣ ᱟᱠᱟᱫ, ᱞᱳᱠᱟᱞ ᱮᱢ ᱠᱟᱜᱼᱟᱭ᱾ ᱚᱱᱟᱛᱮ ᱯᱟᱨᱞᱟᱢᱮᱱᱴ ᱨᱮᱦᱚᱸᱭ ᱢᱮᱱᱮᱫᱼᱟᱭ ᱟᱨ ᱵᱤᱫᱷᱟᱱ ᱥᱚᱵᱷᱟ ᱨᱮ ᱱᱩᱭᱮ ᱢᱮᱱᱮᱫᱼᱟ ᱡᱮ ᱱᱚᱰᱮ ᱟᱞᱮ ᱵᱤᱠᱟᱥ ᱫᱚᱨᱠᱟᱨ᱾ ᱚᱸᱰᱮᱱᱤᱡ ᱥᱛᱷᱟᱱᱤᱭᱚ ᱵᱤᱫᱷᱟᱭᱚᱠ ᱫᱚ ᱡᱚᱞᱮᱱ ᱵᱟᱨᱫᱟ ᱠᱟᱱᱟᱭ᱾ ᱟᱫᱚ ᱚᱱᱠᱟ ᱱᱩᱠᱩ ᱟᱹᱵᱤᱱ ᱚᱠᱚᱭ ᱱᱩᱠᱩ ᱯᱚᱞᱤᱴᱤᱠᱟᱞ ᱯᱟᱨᱴᱤᱭᱟᱜ ᱟᱱᱰᱟᱨ ᱨᱮ ᱡᱩᱫᱤ ᱠᱚ ᱠᱟᱹᱢᱤᱭᱟ ᱩᱱᱠᱩᱣᱟᱜ ᱵᱷᱚᱨᱥᱟ ᱨᱮ, ᱮᱱᱠᱷᱟᱱ ᱦᱟᱥᱟ ᱫᱚ ᱵᱟᱠᱚ ᱵᱟᱧᱪᱟᱣ ᱫᱟᱲᱮᱭᱟᱜᱼᱟ᱾ ᱱᱤᱡᱮ ᱠᱷᱩᱫ ᱞᱤᱰᱟᱨ ᱵᱮᱱᱟᱜ ᱦᱩᱭ ᱟᱠᱚᱣᱟ ᱟᱹᱛᱩ ᱟᱹᱛᱩ᱾ ᱱᱚᱣᱟ ᱦᱟᱥᱟ ᱞᱟᱲᱟᱜ ᱞᱟᱹᱜᱤᱫ ᱫᱚ ᱠᱳᱱᱳ ᱥᱮᱫᱟᱭ ᱞᱮᱠᱟ ᱥᱤᱫᱩ ᱠᱟᱹᱱᱦᱩ ᱟᱨ ᱵᱤᱨᱥᱟ ᱢᱩᱱᱰᱟ ᱞᱮᱠᱟ ᱫᱚ ᱢᱟᱭᱟᱝ ᱞᱤᱸᱜᱤ ᱫᱚ ᱵᱟᱭ ᱦᱩᱭᱩᱜᱼᱟ᱾ ᱛᱟᱹᱨᱤᱠᱟ ᱦᱩᱭᱩᱜ ᱫᱚᱨᱠᱟᱨ, ᱵᱷᱤᱡᱚᱱ ᱫᱚᱨᱠᱟᱨ, ᱚᱞ ᱛᱚᱞ ᱜᱟᱱ ᱵᱤᱱ, ᱨᱚᱲ ᱜᱟᱱ ᱵᱤᱱ, ᱤᱱᱟᱹᱜ ᱠᱷᱟᱱ ᱜᱮᱵᱤᱱ ᱫᱟᱲᱮᱭᱟᱜᱼᱟ᱾ ᱟᱞᱮ ᱢᱟ ᱜᱚᱴᱟ ᱞᱮ ᱫᱟᱲᱮ ᱟᱠᱟᱱᱟ, ᱴᱟᱴᱟ ᱠᱳᱢᱯᱟᱱᱤ ᱢᱤᱫᱴᱤᱡ ᱦᱚᱸ ᱦᱟᱥᱟ ᱱᱤᱛᱚᱜ ᱵᱟᱞᱮ ᱮᱢ ᱠᱟᱣᱫᱮᱭᱟ᱾ ᱢᱟᱨᱟᱝ ᱢᱟᱨᱟᱝ ᱯᱨᱚᱡᱮᱠᱴ ᱛᱟᱭ ᱡᱮᱛᱮ ᱞᱮ ᱯᱷᱮᱞ ᱟᱠᱟᱫᱼᱟ᱾ ᱡᱤᱱᱫᱟᱞ ᱵᱷᱩᱥᱚᱱ ᱞᱮ ᱞᱟᱜᱟ ᱠᱮᱫ ᱠᱤᱱᱟ᱾ ᱩᱱ ᱢᱟᱨᱟᱝ 240 ᱴᱤ ᱟᱹᱛᱩ ᱵᱟᱧᱪᱟᱣ ᱮᱱᱟ ᱱᱚᱣᱟ ᱡᱷᱟᱲᱠᱷᱚᱸᱰ ᱨᱮᱱᱟᱜ ᱡᱟᱢᱥᱮᱫᱽᱯᱩᱨ ᱨᱮ᱾ ᱴᱟᱴᱟ ᱥᱴᱤᱞ ᱵᱟᱨᱭᱟ ᱵᱟᱨᱭᱟ ᱤᱱᱴᱟᱨᱱᱮᱥᱱᱟᱞ ᱮᱭᱟᱨᱯᱳᱨᱴ ᱵᱟᱞᱮ ᱵᱮᱱᱟᱣ ᱦᱚᱪᱚᱣᱟᱫᱮᱭᱟ᱾ ᱢᱤᱫᱴᱤᱡ ᱦᱚᱸ ᱞᱟᱹᱲᱦᱟᱹᱭ ᱵᱟᱭ ᱦᱩᱭ ᱠᱟᱱᱟ, ᱟᱱᱫᱳᱞᱚᱱ ᱦᱚᱸ ᱵᱟᱭ ᱦᱩᱭ ᱞᱮᱱᱟ᱾ ᱚᱱᱟ ᱨᱚᱲ ᱜᱟᱱ ᱦᱩᱭᱩᱜᱼᱟ, ᱚᱱᱟ ᱠᱟᱹᱢᱤ ᱜᱟᱱ ᱦᱩᱭᱩᱜᱼᱟ, ᱮᱱᱠᱷᱟᱱ ᱜᱮ ᱱᱩᱠᱩ ᱠᱚ ᱫᱟᱹᱲᱟ᱾ ᱨᱩᱝᱴᱟ ᱫᱚ ᱪᱮᱫ ᱦᱚᱸ ᱵᱟᱝ ᱠᱟᱱᱟ ᱞᱟᱜᱟ, ᱟᱹᱰᱤ ᱟᱞᱜᱟ ᱜᱮᱭᱟ ᱞᱟᱜᱟ᱾ ᱞᱮᱠᱤᱱ ᱚᱸᱰᱮᱱ ᱠᱚ ᱦᱚᱲ ᱰᱤᱥᱟᱭᱤᱰ ᱦᱩᱭᱩᱜᱼᱟ, ᱯᱷᱮᱠᱴᱨᱤ ᱫᱚᱨᱠᱟᱨ ᱪᱮ ᱦᱟᱥᱟ ᱫᱚᱨᱠᱟᱨ᱾ ᱡᱩᱫᱤ ᱯᱷᱮᱠᱴᱨᱤ ᱠᱚ ᱫᱚᱨᱠᱟᱨᱚᱜ ᱠᱟᱱᱟ, ᱨᱳᱡᱽᱜᱟᱨ ᱠᱚ ᱫᱚᱨᱠᱟᱨᱚᱜ ᱠᱟᱱᱟ, ᱤᱱᱟᱹᱠᱷᱟᱱ ᱦᱤᱡᱩᱜ ᱠᱟᱱ ᱫᱤᱱ ᱵᱮᱨᱳᱡᱽᱜᱟᱨᱚᱜ ᱞᱟᱹᱜᱤᱫ ᱦᱚᱸ ᱥᱟᱯᱲᱟᱜ ᱢᱟᱠᱚ ᱟᱨ ᱵᱟᱧᱡᱟᱨᱟᱱ ᱵᱮᱱᱟᱜ ᱞᱟᱹᱜᱤᱫ ᱦᱚᱸᱠᱚ ᱥᱟᱯᱲᱟᱜ ᱢᱟ᱾ ᱚᱛ ᱦᱟᱥᱟ ᱠᱷᱚᱱᱮᱢ ᱪᱷᱟᱰᱟ ᱪᱷᱩᱰᱟᱹᱨ ᱮᱱᱠᱷᱟᱱ ᱫᱚ ᱵᱟᱧᱡᱟᱨᱟᱱᱚᱜ ᱟᱢ ᱛᱚ, ᱪᱟᱹᱠᱨᱤ ᱫᱚ ᱡᱟᱭᱡᱩᱜᱽ ᱫᱚ ᱵᱟᱭ ᱛᱟᱦᱮᱱᱟ᱾ ᱟᱨ ᱪᱟᱹᱠᱨᱤ ᱵᱟᱭ ᱛᱟᱦᱮᱸ ᱠᱟᱱ ᱠᱷᱟᱱ ᱟᱵᱚᱨᱮᱱ ᱫᱚ ᱜᱤᱫᱽᱨᱟᱹ ᱫᱚ ᱵᱤᱡᱽᱱᱮᱥᱢᱮᱱ ᱫᱚᱠᱚ ᱵᱟᱝ ᱠᱟᱱᱟ ᱡᱮ ᱩᱱᱤ ᱵᱤᱡᱽᱱᱮᱥᱢᱮᱱ ᱨᱮ ᱩᱱᱤ ᱥᱮᱴᱮᱞᱚᱜᱼᱟ᱾ ᱨᱟᱭᱨᱚᱝᱯᱩᱨ ᱨᱮ ᱮᱠᱷᱮᱱ ᱢᱟᱨᱣᱟᱲᱤ ᱠᱚ ᱢᱮᱱᱟᱜ ᱠᱚᱣᱟ, ᱩᱱᱠᱩᱣᱟᱜ ᱛᱤᱱᱟᱹᱜ ᱦᱟᱥᱟ ᱢᱮᱱᱟᱜᱼᱟ? ᱟᱵᱚ ᱤᱱᱟᱹᱜ ᱦᱟᱥᱟ ᱢᱮᱱᱟᱜᱼᱟ? ᱞᱮᱠᱤᱱ ᱛᱮᱦᱮᱧ ᱩᱱᱤ ᱠᱟᱨᱳᱲ ᱠᱟᱨᱳᱲ ᱴᱟᱠᱟ ᱵᱮᱝᱠ ᱵᱮᱞᱮᱱᱥ ᱛᱟᱭ ᱢᱮᱱᱟᱜᱼᱟ᱾ ᱱᱚᱣᱟ ᱩᱭᱦᱟᱹᱨ ᱦᱩᱭᱩᱜᱼᱟ᱾ ᱟᱵᱚᱣᱟᱜ ᱚᱱᱟ ᱵᱤᱠᱚᱞᱯ ᱵᱟᱹᱱᱩᱜ ᱟᱱᱟ᱾ ᱚᱱᱟᱛᱮ ᱦᱟᱥᱟ ᱜᱮ ᱢᱤᱫᱴᱤᱡ ᱛᱟᱵᱚᱱ ᱯᱩᱸᱡᱤ ᱠᱟᱱᱟ, ᱚᱱᱟᱛᱮ ᱦᱟᱥᱟ ᱪᱟᱵᱟᱭᱮᱱᱟ ᱢᱟᱱᱮ ᱟᱹᱫᱤᱵᱟᱹᱥᱤ ᱠᱷᱚᱛᱚᱢ ᱮᱱᱟ᱾ ᱟᱹᱞᱤᱧ ᱫᱚ ᱚᱱᱟ ᱛᱮᱞᱤᱧ ᱢᱮᱱᱟ ᱡᱮ 5 ᱠᱤᱞᱳ ᱨᱟᱥᱟᱭᱚᱱ ᱦᱟᱛᱟᱣ ᱠᱚ ᱵᱚᱱᱫᱚᱭ ᱢᱟ, ᱮᱱᱠᱷᱟᱱ ᱟᱹᱰᱤ ᱞᱚᱜᱚᱱ ᱫᱟᱲᱮᱜ ᱨᱮᱱᱟᱜ ᱢᱤᱫᱴᱤᱡ ᱚᱱᱟᱨᱮ ᱦᱚᱨ ᱠᱚ ᱧᱟᱢᱟ᱾ 5 ᱠᱤᱞᱳ ᱨᱟᱥᱟᱭᱚᱱ ᱱᱚᱣᱟ ᱵᱟᱹᱜᱤ ᱦᱩᱭ ᱟᱠᱚᱣᱟ᱾ ᱮᱠᱟᱞ ᱛᱮᱜᱮ ᱜᱚᱢᱠᱮ᱾ ᱦᱮᱸ, ᱢᱟ᱾ ᱮᱠᱟᱞ ᱛᱮᱜᱮ ᱜᱚᱢᱠᱮ, ᱟᱢᱟᱜ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ ᱟᱹᱰᱤ ᱟᱭᱢᱟ ᱥᱟᱨᱦᱟᱣ᱾ ᱚᱠᱛᱚ ᱦᱚᱸ ᱱᱤᱛᱚᱜ ᱫᱚ ᱢᱩᱪᱟᱹᱫ ᱟᱠᱟᱱᱟ, ᱱᱚᱰᱮ ᱜᱤᱧ ᱛᱷᱩᱠᱟᱹᱢᱟ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ ᱛᱮ᱾ ᱵᱟᱹᱨᱤᱭᱟᱹᱞ, ᱟᱭᱢᱟ ᱥᱟᱨᱦᱟᱣ ᱤᱧ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱟᱵᱚ ᱵᱚᱱ ᱧᱮᱞ ᱠᱮᱫᱟ, ᱤᱧ ᱥᱟᱞᱟᱜ ᱵᱟᱨᱭᱟ ᱜᱮᱥᱴ ᱠᱤᱱ ᱡᱚᱯᱲᱟᱣ ᱞᱮᱱᱟ, ᱡᱟᱦᱟᱸᱭ ᱫᱚ ᱵᱷᱟᱨᱚᱛ ᱟᱹᱫᱤᱵᱟᱹᱥᱤ ᱯᱟᱨᱴᱤ ᱨᱮᱱ ᱢᱟᱨᱟᱝ ᱟᱜᱩᱣᱟᱱ ᱠᱨᱤᱥᱱᱟ ᱦᱟᱸᱥᱫᱟ, ᱚᱱᱟ ᱥᱟᱶᱛᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱩᱲᱤᱥᱥᱟ ᱠᱷᱚᱱ ᱡᱚᱯᱲᱟᱣ ᱞᱮᱱᱟᱭ ᱵᱟᱹᱨᱤᱭᱟᱹᱞ ᱦᱮᱢᱵᱨᱚᱢ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾